21/4/2022 ᱨᱚᱵᱤᱵᱟᱨ ᱯᱚᱥᱪᱤᱢ ᱵᱚᱝᱜᱚ ᱯᱚᱱᱚᱛ ᱢᱟᱨᱛᱮ ᱢᱤᱫᱩᱱ ᱠᱳᱞᱠᱟᱛᱟ ᱠᱚᱯᱷᱤ ᱦᱟᱣᱩᱥ ᱨᱮ ᱦᱩᱭ ᱥᱟᱹᱛ ᱮᱱᱟ᱾ ᱛᱟᱦᱮᱸ ᱠᱟᱱᱟ ᱠᱚ ᱫᱤᱥᱚᱢ ᱯᱟᱨᱜᱟᱱᱟ ᱱᱤᱛᱭᱟᱱᱚᱱᱫᱚ ᱦᱮᱢᱵᱨᱚᱢ, ᱯᱚᱱᱚᱛ ᱯᱟᱨᱜᱟᱱᱟ ᱨᱚᱵᱤᱱ ᱴᱩᱰᱩ, ᱯᱚᱱᱚᱛ ᱡᱚᱜᱽ ᱯᱟᱨᱜᱟᱱᱟ ᱢᱟᱱᱚᱛᱟᱱ ᱨᱟᱡᱮᱱᱫᱨᱚᱱᱟᱛᱷ ᱢᱩᱨᱢᱩ, ᱯᱚᱱᱚᱛ ᱯᱟᱨᱟᱱᱤᱠ ᱰᱟᱠᱛᱟᱨ ᱮᱢ ᱥᱚᱨᱮᱱ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱟᱹᱱᱟᱹᱨᱤᱭᱟᱹᱛᱮ ᱠᱟᱹᱢᱤ ᱠᱚ ᱢᱮᱛᱟᱜ ᱠᱚᱣᱟ ᱥᱟᱱᱟᱢ ᱢᱟᱨᱛᱮ ᱯᱟᱨᱜᱟᱱᱟ ᱵᱟᱵᱟ ᱠᱚ᱾ ᱚᱱᱟ ᱨᱮᱭᱟᱜ ᱪᱤᱛᱟᱹᱨ ᱜᱮᱵᱚᱱ ᱧᱮᱞ ᱜᱚᱫ ᱞᱮᱜᱮ᱾ ᱚᱱᱟ ᱦᱤᱥᱟᱹᱵ ᱛᱮ ᱦᱮᱰᱠᱩᱣᱟᱴᱟᱨ ᱨᱮᱦᱚᱸ ᱪᱤᱴᱷᱤ ᱡᱟᱦᱟᱸ ᱮᱢ ᱠᱟᱛᱮ ᱟᱵᱚᱣᱟᱜ ᱱᱚᱣᱟ ᱢᱟᱱᱟᱣ ᱵᱟᱛᱟᱣ ᱠᱟᱫᱟ ᱠᱚ, ᱚᱠᱚᱭ ᱵᱟᱠᱚ ᱢᱟᱱᱟᱣ ᱵᱟᱛᱟᱣᱮᱫ ᱛᱟᱦᱮᱸᱫ, ᱟᱵᱚ ᱳᱭᱮᱵᱥᱟᱭᱤᱴ ᱨᱮᱱᱟᱜ ᱨᱮᱡᱤᱥᱴᱨᱮᱥᱚᱱ ᱧᱮᱞ ᱠᱟᱛᱮ ᱩᱱᱠᱩ ᱠᱟᱜᱚᱡᱽ ᱦᱟᱛᱟᱣ ᱛᱮᱠᱚ ᱵᱟᱫᱽᱫᱷᱚ ᱠᱟᱱᱟ ᱮᱵᱚᱝ ᱟᱵᱚ ᱯᱟᱨᱢᱤᱥᱚᱱ ᱮᱢ ᱛᱮᱠᱚ ᱵᱟᱫᱽᱫᱷᱚ ᱠᱟᱱᱟ᱾ ᱩᱱᱠᱩ ᱟᱵᱟᱨ ᱢᱟᱫᱷᱮᱨ ᱨᱮᱜᱮ ᱱᱚᱣᱟ ᱠᱟᱢᱟᱨᱥᱴᱨᱤᱴ ᱡᱟᱦᱟᱸ ᱛᱷᱟᱱᱟ ᱨᱮ, ᱩᱱᱠᱩ ᱛᱷᱟᱱᱟ ᱨᱮᱠᱚ ᱪᱤᱴᱷᱤ ᱠᱚ ᱠᱩᱞ ᱞᱮᱫᱟ, ᱚᱱᱟ ᱛᱷᱟᱱᱟ ᱠᱷᱚᱱ ᱠᱚ ᱦᱮᱡ ᱟᱠᱟᱱᱟ᱾ ᱱᱤᱛᱚᱜ ᱛᱷᱟᱱᱟ ᱠᱷᱚᱱ ᱟᱵᱚ ᱠᱚ ᱧᱮᱞ ᱤᱫᱤᱭᱮᱫ ᱵᱚᱱᱟ, ᱛᱮᱦᱮᱧ ᱪᱮᱫ ᱪᱮᱫ ᱦᱩᱭᱩᱜ ᱠᱟᱱᱟ, ᱵᱷᱟᱜᱮ ᱴᱷᱤᱠ ᱠᱩᱞᱤ ᱠᱟᱛᱮ ᱱᱤᱛᱚᱜ ᱞᱮ ᱪᱟᱞᱟᱣ ᱮᱱᱟ᱾ ᱡᱩᱫᱤ ᱩᱱᱤ ᱞᱟᱹᱭ ᱠᱮᱫᱟ, ᱡᱩᱫᱤ ᱮᱴᱠᱮᱴᱚᱬᱮ ᱦᱩᱭᱩᱜ ᱛᱟᱯᱮ ᱠᱷᱟᱱ ᱡᱟᱦᱟᱱᱟᱜ, ᱛᱟᱦᱚᱞᱮ ᱟᱞᱮ ᱯᱷᱳᱱ ᱟᱞᱮ ᱢᱮ, ᱰᱟᱠᱛᱟᱨ ᱵᱟᱹᱵᱩ, ᱟᱞᱮ ᱥᱚᱸᱜᱮ ᱥᱚᱸᱜᱮ ᱛᱮ ᱟᱞᱮ ᱱᱚᱰᱮ ᱞᱮ ᱥᱮᱱᱚᱜᱼᱟ᱾ ᱠᱳᱱᱳ ᱚᱥᱩᱵᱤᱫᱷᱟ ᱡᱟᱛᱮ ᱟᱞᱚ ᱦᱩᱭᱩᱜ᱾ ᱴᱷᱤᱠ ᱜᱮᱭᱟ, ᱱᱤᱛᱚᱜ ᱩᱱᱤ ᱦᱚᱸᱭ ᱪᱟᱞᱟᱣ ᱠᱟᱱᱟ᱾ ᱱᱤᱛᱚᱜ ᱫᱚ ᱟᱵᱚᱣᱟᱜ, ᱦᱮᱸ, ᱟᱫᱚ ᱱᱤᱛᱚᱜ ᱫᱚ ᱞᱟᱛᱟᱨ ᱨᱮ ᱢᱮᱱᱟᱜ ᱠᱚᱣᱟ, ᱞᱟᱛᱟᱨ ᱨᱮ ᱟᱹᱰᱤ ᱦᱚᱲ ᱚᱯᱷᱤᱥ ᱦᱚᱸ ᱢᱮᱱᱟᱜ ᱠᱚᱣᱟ᱾ ᱡᱟᱭᱦᱳᱠ, ᱩᱱᱠᱩ ᱫᱚ ᱱᱤᱛᱚᱜ ᱫᱚᱠᱚ ᱧᱮᱞ ᱠᱮᱫᱟ, ᱱᱚᱣᱟ ᱥᱩᱨ ᱨᱮᱜᱮ ᱠᱚ ᱪᱟᱞᱟᱜ᱾ ᱱᱤᱛᱚᱜ ᱫᱚ ᱤᱧ ᱱᱚᱣᱟ ᱥᱚᱵᱷᱟᱯᱚᱛᱤ ᱛᱮᱦᱮᱧ ᱡᱟᱦᱟᱸᱭ ᱵᱚᱱ ᱠᱚᱨᱟᱣ ᱠᱮᱫᱮᱭᱟ, ᱢᱟᱱᱚᱛᱟᱱ ᱩᱛᱛᱚᱢ ᱠᱩᱢᱟᱨ ᱢᱩᱨᱢᱩ, ᱢᱤᱫ ᱵᱟᱨ ᱠᱟᱛᱷᱟ ᱞᱟᱹᱭ ᱞᱟᱹᱜᱤᱫ ᱤᱧ ᱱᱮᱦᱚᱨᱟ᱾ ᱡᱚᱦᱟᱨ᱾ ᱛᱮᱦᱮᱧ ᱡᱟᱦᱟᱸ ᱟᱵᱚ ᱠᱚᱯᱷᱤ ᱦᱟᱣᱩᱥ ᱵᱳᱭᱪᱤᱛᱨᱚ ᱥᱚᱵᱷᱟ ᱚᱲᱟᱜ ᱨᱮᱵᱚᱱ ᱥᱮᱴᱮᱨ ᱟᱠᱟᱱ ᱥᱟᱱᱟᱢ ᱠᱚᱜᱮ ᱥᱟᱹᱜᱩᱱ ᱫᱟᱨᱟᱢ᱾ ᱥᱮᱴᱮᱨ ᱢᱮᱱᱟᱭᱟ ᱫᱤᱥᱚᱢ ᱯᱟᱨᱜᱟᱱᱟ ᱵᱟᱵᱟ ᱢᱟᱱᱚᱛᱟᱱ ᱱᱤᱛᱭᱟᱱᱚᱱᱫᱚ ᱦᱮᱢᱵᱨᱚᱢ, ᱯᱚᱱᱚᱛ ᱯᱟᱨᱜᱟᱱᱟ ᱵᱟᱵᱟ ᱢᱟᱱᱚᱛᱟᱱ ᱨᱚᱵᱤᱱ ᱴᱩᱰᱩ, ᱯᱚᱱᱚᱛ ᱯᱟᱨᱟᱱᱤᱠ ᱵᱟᱵᱟ ᱰᱚᱠᱴᱚᱨ ᱮᱢ ᱥᱚᱨᱮᱱ, ᱯᱚᱱᱚᱛ ᱡᱚᱜᱚ ᱯᱟᱨᱜᱟᱱᱟ ᱵᱟᱵᱟ ᱨᱟᱡᱮᱱᱫᱨᱚ ᱢᱩᱨᱢᱩ, ᱟᱨᱚ ᱮᱢᱟᱱ ᱟᱭᱢᱟ ᱡᱮᱞᱟ ᱠᱚᱨᱮᱱ ᱥᱟᱱᱟᱢ ᱢᱟᱹᱡᱷᱤ ᱦᱚᱯᱚᱱ, ᱢᱟᱹᱡᱷᱤ ᱦᱚᱯᱚᱱ ᱮᱨᱟ, ᱥᱟᱱᱟᱢ ᱠᱚᱜᱮ ᱟᱞᱮ ᱠᱳᱞᱠᱟᱛᱟ ᱱᱟᱜᱟᱨ ᱢᱟᱹᱡᱷᱤ ᱯᱟᱨᱜᱟᱱᱟ ᱢᱚᱦᱚᱞ ᱥᱟᱠᱷᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱡᱟᱦᱟᱸ ᱜᱟᱞᱢᱟᱨᱟᱣ ᱥᱮ ᱠᱚᱱᱯᱷᱟᱨᱮᱱᱥ ᱞᱟᱹᱜᱤᱫ ᱵᱚᱱ ᱥᱮᱴᱮᱨ ᱟᱠᱟᱱᱟ, ᱚᱱᱟ ᱠᱚᱨᱮᱱᱟᱜ ᱮᱡᱮᱱᱰᱟ ᱢᱟ ᱫᱚ ᱢᱮᱱᱟᱜ ᱜᱮ᱾ ᱱᱟᱣᱟ ᱱᱟᱣᱟ ᱜᱮ ᱟᱞᱮ ᱠᱳᱞᱠᱟᱛᱟ ᱱᱟᱜᱟᱨ ᱢᱟᱹᱡᱷᱤ ᱯᱟᱨᱜᱟᱱᱟ ᱢᱚᱦᱚᱞ ᱨᱮᱱᱟᱜ ᱥᱟᱠᱷᱟ ᱞᱮ ᱵᱮᱨᱮᱫ ᱟᱠᱟᱫᱟ᱾ ᱚᱱᱟ ᱠᱷᱟᱹᱛᱤᱨ ᱫᱤᱥᱚᱢ ᱯᱟᱨᱜᱟᱱᱟ ᱵᱟᱵᱟ ᱟᱨ ᱯᱚᱱᱚᱛ ᱯᱟᱨᱜᱟᱱᱟ ᱵᱟᱵᱟ ᱴᱷᱮᱱ ᱟᱹᱰᱤ ᱟᱭᱢᱟ ᱥᱟᱨᱦᱟᱣ ᱤᱧ ᱪᱟᱞ ᱠᱟᱱᱟ᱾ ᱱᱚᱣᱟ ᱨᱮᱱᱟᱜ ᱟᱵᱚ ᱡᱟᱦᱟᱸ ᱠᱟᱹᱢᱤ ᱦᱚᱨᱟ, ᱵᱷᱟᱨᱚᱛ ᱫᱤᱥᱚᱢ ᱢᱟᱹᱡᱷᱤ ᱯᱟᱨᱜᱟᱱᱟ ᱢᱚᱦᱚᱞ ᱡᱟᱦᱟᱸ ᱟᱵᱚ ᱢᱮᱱᱟᱜ ᱛᱟᱵᱚᱱᱟ, ᱚᱱᱟ ᱨᱮᱱᱟᱜ ᱡᱟᱦᱟᱸ ᱠᱟᱹᱢᱤ ᱦᱚᱨᱟ ᱠᱚ ᱢᱮᱱᱟᱜ ᱛᱟᱵᱚᱱᱟ, ᱠᱟᱹᱢᱤ ᱦᱚᱨᱟ ᱠᱚᱨᱮᱱᱟᱜ ᱟᱭᱢᱟ ᱮᱴᱠᱮᱴᱚᱬᱮ ᱥᱮ ᱡᱟᱸᱜᱮ ᱫᱟᱨᱟᱢ ᱠᱚᱫᱚ ᱢᱮᱱᱟᱜ ᱜᱮᱭᱟ᱾ ᱛᱚ ᱚᱱᱟ ᱠᱚ ᱡᱟᱸᱜᱮ ᱫᱟᱨᱟᱢ ᱨᱮᱱᱟᱜ ᱜᱟᱞᱢᱟᱨᱟᱣ ᱜᱮ ᱛᱮᱦᱮᱧ ᱵᱚᱱ ᱥᱮᱴᱮᱨ ᱠᱟᱱᱟ᱾ ᱛᱚ ᱚᱱᱠᱟᱱᱟᱜ ᱜᱟᱞᱢᱟᱨᱟᱣ ᱦᱚᱭᱛᱳ ᱟᱹᱰᱤ ᱟᱭᱢᱟ ᱟᱯᱮ ᱠᱚᱣᱟᱜ ᱥᱟᱱᱟᱢ ᱠᱚᱜᱮ ᱡᱚᱛᱚ ᱦᱚᱲ ᱛᱮᱵᱚᱱ ᱥᱚᱞᱦᱮᱭᱟ ᱥᱮ ᱱᱟᱯᱟᱭ ᱛᱮᱵᱚᱱ ᱠᱟᱹᱢᱤ ᱫᱟᱲᱮᱭᱟᱜ ᱢᱟ, ᱚᱱᱠᱟᱱᱟᱜ ᱠᱟᱛᱷᱟ ᱜᱮᱵᱚᱱ ᱛᱮᱦᱮᱧ ᱵᱚᱱ ᱨᱚᱯᱚᱲᱟ᱾ ᱛᱚ ᱚᱱᱟ ᱠᱚ ᱜᱟᱞᱢᱟᱨᱟᱣ ᱞᱟᱦᱟ ᱤᱫᱤ ᱞᱟᱹᱜᱤᱫ ᱪᱟᱪᱞᱟᱣᱤᱡ ᱤᱧ ᱪᱟᱞᱟᱭ ᱠᱟᱱᱟ, ᱱᱚᱣᱟ ᱠᱚ ᱥᱚᱡᱷᱮ ᱥᱟᱺᱦᱤᱡ ᱮ ᱜᱟᱞᱢᱟᱨᱟᱣ ᱛᱟᱵᱚᱱᱟ᱾ ᱢᱟ ᱮᱱᱠᱷᱟᱱ᱾ ᱟᱵᱚ ᱥᱟᱢᱟᱝ ᱨᱮ ᱦᱤᱡᱩᱜ ᱠᱟᱱᱟᱭ ᱟᱵᱚᱭᱤᱡ ᱫᱟᱢᱟᱱ ᱚᱱᱚᱞᱤᱭᱟᱹ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱜᱮ ᱟᱨ ᱥᱟᱶᱛᱮ ᱠᱳᱞᱠᱟᱛᱟ ᱱᱟᱜᱟᱨ ᱠᱚᱢᱤᱴᱤ ᱨᱮᱱ ᱮᱰᱵᱷᱟᱭᱡᱟᱨ ᱢᱟᱱᱚᱛᱟᱱ ᱫᱩᱨᱜᱟ ᱥᱚᱨᱮᱱ, ᱩᱱᱤ ᱦᱚᱸ ᱱᱚᱰᱮ ᱢᱟᱹᱱ ᱢᱟᱹᱪᱤ ᱨᱮ ᱟᱭᱟᱜ ᱫᱟᱢᱟᱱ ᱠᱟᱛᱷᱟ ᱞᱟᱹᱭ ᱞᱟᱹᱜᱤᱫ ᱤᱧ ᱱᱮᱦᱚᱨᱟᱭ ᱠᱟᱱᱟ᱾ ᱯᱳᱭᱞᱳ ᱨᱮ ᱡᱚᱦᱟᱨ ᱤᱧ ᱪᱟᱞᱟᱭᱟ ᱥᱤᱧ ᱪᱟᱸᱫᱚ ᱵᱟᱨᱟᱵᱟᱨᱤ ᱢᱟᱱᱚᱛᱟᱱ ᱱᱤᱛᱭᱟᱱᱚᱱᱫᱚ ᱦᱮᱢᱵᱨᱚᱢ, ᱡᱚᱦᱟᱨ ᱤᱧ ᱪᱟᱞᱟᱭᱟ ᱢᱟᱱᱚᱛᱟᱱ ᱨᱚᱵᱤᱱ ᱴᱩᱰᱩ, ᱡᱚᱦᱟᱨ ᱤᱧ ᱪᱟᱞᱟᱭᱟ ᱢᱟᱱᱚᱛᱟᱱ ᱩᱛᱛᱚᱢ ᱢᱩᱨᱢᱩ, ᱚᱱᱟ ᱥᱟᱶᱛᱮ ᱠᱳᱞᱠᱟᱛᱟ ᱱᱟᱜᱟᱨ ᱠᱚᱢᱤᱴᱤ ᱨᱮᱱ ᱠᱟᱹᱢᱤᱭᱟᱹ ᱠᱚ, ᱟᱹᱰᱤ ᱥᱟᱺᱜᱤᱧ ᱠᱷᱚᱱ ᱦᱮᱡ ᱟᱠᱟᱱ ᱠᱚ ᱡᱮᱞᱟ ᱯᱟᱨᱜᱟᱱᱟ ᱠᱚ, ᱯᱤᱲ ᱯᱟᱨᱜᱟᱱᱟ ᱠᱚ, ᱥᱟᱱᱟᱢ ᱠᱚᱜᱮ ᱤᱧᱟᱹᱜ ᱯᱟᱦᱴᱟ ᱠᱷᱚᱱᱟᱜ ᱡᱚᱦᱟᱨ᱾ ᱛᱮᱦᱮᱧ ᱡᱮ ᱱᱤᱛᱚᱜ ᱠᱳᱞᱠᱟᱛᱟ ᱱᱟᱜᱟᱨ ᱨᱮᱵᱚᱱ ᱡᱟᱣᱨᱟᱭᱮᱱᱟ, ᱱᱚᱣᱟ ᱫᱚ ᱠᱤᱱᱛᱩ ᱢᱤᱫᱴᱟᱝ ᱟᱵᱚᱣᱟᱜ ᱟᱹᱰᱤ ᱢᱟᱨᱟᱝ ᱜᱚᱨᱚᱵᱽ ᱠᱟᱱᱟ᱾ ᱟᱵᱚᱣᱟᱜ ᱡᱟᱦᱟᱸ ᱠᱚ ᱠᱟᱹᱢᱤ ᱜᱮᱵᱚᱱ ᱟᱹᱫᱟᱹᱭᱟ, ᱠᱤᱱᱛᱩ ᱡᱚᱛᱚ ᱜᱮ ᱠᱳᱞᱠᱟᱛᱟ ᱵᱮᱥ ᱠᱟᱛᱮ᱾ ᱱᱚᱰᱮ ᱡᱩᱫᱤ ᱟᱵᱚᱣᱟᱜ ᱪᱟᱸᱜᱟ ᱟᱨᱚ ᱥᱚᱠᱛᱤᱥᱟᱞᱤᱜᱼᱟ, ᱥᱴᱨᱚᱝᱜᱮᱥᱴᱚᱜᱼᱟ ᱡᱩᱫᱤ ᱟᱨᱚ, ᱛᱟᱦᱞᱮ ᱠᱤᱱᱛᱩ ᱟᱵᱚᱣᱟᱜ ᱡᱚᱛᱚ ᱞᱮᱠᱟᱱ ᱠᱟᱹᱢᱤ ᱟᱵᱚ ᱵᱚᱱ ᱟᱹᱫᱟᱹᱭ ᱫᱟᱲᱮᱭᱟᱜᱼᱟ᱾ ᱟᱨ ᱢᱤᱫᱴᱟᱝ ᱧᱮᱞ ᱵᱤᱱ, ᱠᱳᱞᱠᱟᱛᱟ ᱪᱮᱛᱟᱱ ᱨᱮ ᱟᱵᱚ ᱫᱚ ᱱᱚᱜᱼᱚᱭ ᱡᱮ ᱛᱮᱦᱮᱧ ᱢᱤᱫᱴᱟᱝ ᱩᱯᱨᱩᱢ ᱨᱟᱠᱟᱵ ᱮᱱᱟ, ᱟᱨ ᱱᱚᱰᱮ ᱡᱩᱫᱤ ᱟᱨᱚ ᱯᱨᱮᱥ ᱠᱚᱱᱯᱷᱟᱨᱮᱱᱥ ᱫᱟᱲᱮ ᱠᱮᱭᱟ ᱵᱚᱱ, ᱟᱨᱚ ᱠᱤᱱᱛᱩ ᱱᱚᱣᱟ ᱫᱚ ᱟᱹᱰᱤ ᱢᱟᱨᱟᱝ ᱜᱩᱨᱩᱛᱛᱚᱭ ᱧᱟᱢ ᱠᱮᱭᱟ᱾ ᱟᱨ ᱱᱚᱰᱮ ᱠᱷᱚᱱᱟᱜ ᱜᱮ ᱟᱵᱚᱣᱟᱜ ᱯᱷᱳᱠᱟᱥ ᱨᱮᱱᱟᱜ ᱡᱟᱭᱜᱟ᱾ ᱵᱤᱵᱷᱤᱱᱱᱚ ᱡᱮᱞᱟ ᱯᱟᱨᱜᱟᱱᱟ ᱠᱚᱣᱟᱜ ᱠᱟᱛᱷᱟ ᱦᱚᱸ ᱟᱸᱡᱚᱢ ᱦᱩᱭᱱᱟ, ᱟᱨ ᱠᱳᱞᱠᱟᱛᱟ ᱨᱮᱱᱟᱜ ᱦᱚᱸ ᱮᱴᱠᱮᱴᱚᱬᱮ ᱫᱚ ᱢᱮᱱᱟᱜ ᱜᱮᱭᱟ᱾ ᱠᱟᱨᱚᱱ ᱟᱵᱚ ᱱᱚᱰᱮ ᱡᱩᱫᱤ ᱥᱟᱢᱟᱡᱤᱠ ᱠᱷᱮᱛᱨᱚ ᱥᱮ ᱥᱳᱥᱟᱞ ᱴᱨᱮᱰ ᱡᱩᱫᱤ ᱱᱚᱰᱮ ᱵᱮᱱᱟᱣ ᱟᱵᱚᱱ, ᱛᱟᱦᱞᱮ ᱱᱚᱣᱟ ᱯᱟᱥᱟᱯᱟᱥᱤ ᱡᱮᱢᱚᱱ ᱩᱛᱛᱚᱨ ᱯᱟᱲᱟ, ᱥᱟᱸᱛᱨᱟᱜᱟᱪᱷᱤ, ᱥᱚᱞᱞᱮᱠ, ᱵᱟᱸᱥᱫᱨᱳᱱᱤ, ᱱᱚᱣᱟ ᱠᱚᱨᱮ ᱦᱚᱸ ᱠᱤᱱᱛᱩ ᱟᱵᱚᱨᱮᱱ ᱨᱟᱹᱥᱤᱭᱟᱹ ᱠᱚ ᱟᱨᱚ ᱵᱟᱹᱲᱛᱤ ᱠᱚ ᱦᱩᱭᱩᱜᱼᱟ᱾ ᱠᱟᱨᱚᱱ ᱮᱠᱪᱩᱭᱮᱞᱤ ᱡᱩᱫᱤ ᱱᱚᱰᱮ ᱟᱵᱚᱣᱟᱜ ᱠᱟᱹᱢᱤ ᱨᱟᱠᱟᱵᱟ, ᱠᱟᱨᱚᱱ ᱫᱤᱱ ᱫᱤᱱ ᱫᱚ ᱠᱤᱱᱛᱩ ᱡᱮᱞᱟ ᱯᱟᱨᱜᱟᱱᱟ ᱠᱷᱚᱱ ᱱᱚᱝᱠᱟ ᱫᱚ ᱵᱟᱵᱚᱱ ᱦᱤᱡᱩᱜᱼᱟ᱾ ᱡᱩᱫᱤ ᱥᱴᱮᱴ ᱞᱮᱵᱮᱞ ᱨᱮᱱᱟᱜ ᱠᱚᱱᱯᱷᱟᱨᱮᱱᱥ ᱠᱚ ᱡᱩᱫᱤ ᱱᱚᱰᱮ ᱦᱩᱭᱩᱜ ᱛᱟᱵᱚᱱᱟ, ᱛᱟᱦᱞᱮ ᱱᱚᱰᱮ ᱠᱤᱱᱛᱩ ᱟᱹᱰᱤ ᱢᱟᱨᱟᱝ ᱢᱤᱫᱴᱟᱝ ᱦᱟᱭᱞᱟᱭᱤᱴ ᱨᱮᱱᱟᱜ ᱡᱟᱭᱜᱟ ᱢᱮᱱᱟᱜᱼᱟ᱾ ᱡᱮᱢᱚᱱ ᱰᱟᱠᱛᱟᱨ ᱵᱟᱹᱵᱩᱭ ᱞᱟᱹᱭᱮᱫ ᱜᱮᱭᱟ ᱡᱮ ᱯᱚᱨᱮ ᱡᱚᱠᱷᱚᱱ ᱵᱚᱱ ᱠᱚᱨᱟᱣᱟ ᱡᱮ ᱨᱚᱵᱤᱱᱫᱨᱚ ᱥᱚᱫᱚᱱ ᱨᱮᱵᱚᱱ ᱠᱚᱨᱟᱣᱟ, ᱠᱟᱨᱚᱱ ᱵᱷᱟᱨᱚᱛ ᱥᱚᱵᱷᱟ ᱦᱚᱞ ᱫᱚ ᱱᱚᱣᱟ ᱠᱷᱚᱱᱟᱜ ᱫᱚ ᱞᱟᱹᱴᱩ ᱛᱟᱦᱮᱸ ᱠᱟᱱᱟ, ᱠᱟᱨᱚᱱ ᱠᱤᱪᱷᱩ ᱮᱴᱠᱮᱴᱚᱬᱮ ᱠᱷᱟᱹᱛᱤᱨ ᱦᱚᱭᱛᱳ ᱵᱟᱝ ᱦᱩᱭ ᱠᱟᱱᱟ᱾ ᱟᱨ ᱱᱚᱰᱮ ᱚᱱᱟ ᱡᱟᱭᱜᱟ ᱨᱮ ᱡᱩᱫᱤ ᱵᱚᱱ ᱠᱚᱨᱟᱣ ᱫᱟᱲᱮᱭᱟᱜᱼᱟ, ᱛᱟᱦᱞᱮ ᱚᱱᱟ ᱨᱮᱱᱟᱜ ᱥᱟᱰᱮ ᱫᱚ ᱠᱤᱱᱛᱩ ᱜᱚᱴᱟ ᱡᱮᱞᱟ ᱜᱮ ᱟᱸᱫᱳᱲᱚᱜᱼᱟ, ᱱᱚᱰᱮᱱᱟᱜ ᱥᱟᱰᱮ ᱫᱚ᱾ ᱟᱨ ᱢᱤᱫᱴᱟᱝ ᱠᱟᱛᱷᱟᱧ ᱞᱟᱹᱭᱟ, ᱱᱚᱰᱮ ᱢᱟᱱᱚᱛᱟᱱ ᱢᱟᱨᱟᱝᱵᱟ ᱢᱮᱱᱟᱭ ᱠᱟᱫᱮᱭᱟ, ᱡᱮ ᱟᱵᱚᱣᱟᱜ ᱵᱤᱵᱷᱤᱱᱱᱚ ᱡᱟᱭᱜᱟ ᱨᱮ ᱯᱨᱚᱛᱤᱴᱤ ᱡᱮᱞᱟ ᱨᱮ ᱡᱩᱫᱤ ᱵᱟᱵᱚᱱ ᱥᱚᱠᱛᱤᱥᱟᱞᱤ ᱫᱟᱲᱮᱭᱟᱜᱼᱟ, ᱛᱟᱦᱞᱮ ᱠᱤᱱᱛᱩ ᱠᱳᱞᱠᱟᱛᱟ ᱱᱟᱜᱟᱨ ᱨᱮᱦᱚᱸ ᱵᱟᱵᱚᱱ ᱥᱚᱠᱛᱤᱥᱟᱞᱤ ᱫᱟᱲᱮᱭᱟᱜᱼᱟ᱾ ᱛᱟᱦᱞᱮ ᱚᱱᱮ ᱚᱱᱟ ᱞᱟᱛᱟᱨ ᱠᱷᱚᱱᱟᱜ ᱟᱨᱚ ᱪᱤᱠᱟᱹ ᱛᱮᱵᱚᱱ ᱥᱚᱠᱛᱤᱥᱟᱞᱤ ᱫᱟᱲᱮᱭᱟᱜᱼᱟ? ᱠᱟᱨᱚᱱ ᱱᱚᱰᱮ ᱡᱮᱢᱚᱱ ᱩᱛᱛᱚᱨ ᱫᱤᱱᱟᱡᱽᱯᱩᱨ ᱵᱟ ᱫᱚᱠᱠᱷᱤᱱ ᱫᱤᱱᱟᱡᱽᱯᱩᱨ ᱚᱱᱛᱮ ᱠᱚᱫᱚ ᱱᱤᱛᱚᱜ ᱦᱚᱸ ᱡᱟᱹᱱᱤᱡ ᱟᱹᱰᱤ ᱥᱟᱭᱤᱰ ᱵᱚᱱ ᱜᱤᱰᱤ ᱫᱟᱲᱮᱭᱟᱜᱼᱟ᱾ ᱛᱟᱦᱞᱮ ᱚᱱᱛᱮ ᱦᱚᱸ ᱜᱤᱰᱤ ᱞᱟᱹᱠᱛᱤ ᱠᱟᱱᱟ, ᱱᱚᱨᱛᱷ ᱵᱮᱝᱜᱚᱞ ᱫᱚ ᱪᱮᱫᱟᱜ ᱵᱚᱱ ᱮᱠᱞᱟ ᱠᱚᱣᱟ? ᱠᱟᱨᱚᱱ ᱚᱱᱛᱮ ᱦᱚᱸ ᱟᱵᱚᱨᱮᱱ ᱡᱟᱦᱟᱸᱭ ᱠᱚ ᱢᱟᱹᱡᱷᱤ ᱵᱟᱵᱟ ᱠᱚ ᱢᱮᱱᱟᱜ ᱯᱮᱭᱟ ᱚᱱᱟ ᱫᱷᱟᱨᱮ, ᱠᱟᱨᱚᱱ ᱤᱧ ᱫᱚ ᱪᱟᱹᱠᱨᱤ ᱥᱩᱛᱨᱮ ᱫᱚ ᱢᱚᱴᱟᱢᱩᱴᱤ ᱜᱚᱴᱟ ᱳᱭᱮᱥᱴ ᱵᱮᱝᱜᱚᱞ ᱜᱮ ᱦᱩᱭ ᱠᱟᱱᱟ ᱫᱟᱬᱟ ᱫᱚ᱾ ᱛᱚ ᱠᱟᱨᱚᱱ ᱚᱱᱟ ᱫᱷᱟᱨᱮ ᱫᱚ ᱠᱤᱱᱛᱩ ᱮᱠᱷᱚᱱᱳ ᱠᱟᱹᱴᱤᱡ ᱵᱚᱱ ᱠᱚᱢᱡᱩᱨᱤ ᱜᱮᱭᱟ᱾ ᱚᱱᱟ ᱡᱟᱛᱮ ᱟᱵᱚ ᱵᱚᱱ ᱳᱵᱷᱟᱨᱠᱟᱢ ᱫᱟᱲᱮᱭᱟᱜᱼᱟ, ᱚᱱᱟ ᱵᱚᱱ ᱮᱴᱠᱮᱴᱚᱬᱮ ᱪᱮᱫ ᱢᱮᱱᱟᱜᱼᱟ, ᱚᱱᱟ ᱫᱚ ᱟᱨᱚ ᱱᱚᱝᱠᱟ ᱡᱮ ᱢᱤᱫ ᱫᱤᱱ ᱫᱚ ᱵᱟᱨᱥᱤᱧ ᱱᱚᱝᱠᱟ ᱡᱩᱫᱤ ᱵᱚᱱ ᱟᱨᱚ ᱵᱚᱱ ᱟᱞᱳᱪᱚᱱᱟᱭᱟ, ᱜᱟᱞᱢᱟᱨᱟᱣ ᱟᱵᱚᱱ, ᱛᱟᱦᱚᱞᱮ ᱠᱷᱟᱱ ᱟᱨᱚ ᱥᱟᱯᱷᱟ ᱥᱟᱹᱯᱷᱤᱭᱟ᱾ ᱠᱟᱨᱚᱱ ᱟᱱᱟᱴ ᱫᱚ ᱱᱤᱛᱚᱜ ᱨᱟᱠᱟᱵ ᱠᱟᱱᱟ, ᱠᱤᱱᱛᱩ ᱟᱱᱟᱴ ᱫᱚ ᱚᱱᱟ ᱫᱚ ᱜᱟᱞᱢᱟᱨᱟᱣ ᱛᱟᱞᱟ ᱛᱮᱜᱮ ᱥᱚᱞᱦᱮ ᱦᱩᱭᱩᱜᱼᱟ᱾ ᱱᱤᱛᱚᱜ ᱟᱵᱚ ᱡᱮ ᱵᱤᱵᱷᱤᱱᱱᱚ ᱢᱤᱫᱴᱟᱝ ᱵᱟᱨᱭᱟ ᱥᱮ ᱯᱮᱭᱟ ᱱᱚᱝᱠᱟ ᱡᱟᱦᱟᱸ ᱵᱤᱵᱷᱤᱱᱱᱚ ᱠᱩᱠᱞᱤ ᱦᱤᱡᱩᱜ ᱠᱟᱱᱟ, ᱱᱚᱣᱟ ᱫᱚ ᱛᱟᱦᱮᱱ ᱜᱮᱭᱟ᱾ ᱠᱤᱱᱛᱩ ᱚᱸᱰᱮ ᱫᱚ ᱟᱵᱚ ᱥᱟᱫᱷᱟᱨᱚᱱ ᱦᱚᱲ ᱱᱚᱰᱮ ᱦᱮᱡ ᱞᱮᱱᱠᱷᱟᱱ ᱠᱚ, ᱩᱱᱠᱩ ᱜᱮᱠᱚ ᱞᱟᱹᱭᱟ ᱡᱮ ᱱᱚᱣᱟᱴᱟᱜ ᱜᱮ ᱥᱚᱦᱤ ᱠᱟᱱᱟ, ᱱᱚᱣᱟ ᱦᱚᱨ ᱜᱮ ᱟᱵᱚᱣᱟᱜ ᱫᱚ ᱥᱟᱹᱨᱤ ᱰᱟᱦᱟᱨ᱾ ᱚᱱᱟ ᱜᱮ ᱦᱩᱭᱩᱜ ᱠᱟᱱᱟ ᱯᱟᱹᱛᱭᱟᱹᱣ ᱟᱹᱜᱩᱭ ᱦᱩᱭᱩᱜ ᱛᱟᱵᱚᱱᱟ᱾ ᱮᱠᱫᱚᱢ ᱚᱱᱟ ᱥᱟᱹᱨᱤ ᱰᱟᱦᱟᱨ ᱡᱟᱦᱟᱸ ᱯᱟᱹᱛᱭᱟᱹᱣ᱾ ᱟᱨ ᱢᱤᱫᱴᱟᱝ ᱡᱟᱦᱟᱸ ᱠᱟᱛᱷᱟ, ᱟᱵᱚ ᱱᱤᱛᱚᱜ ᱡᱩᱫᱤ ᱛᱟᱲᱟᱢ ᱞᱟᱦᱟ ᱦᱩᱭᱩᱜᱼᱟ, ᱟᱵᱚᱣᱟᱜ ᱡᱟᱦᱟᱸ ᱥᱯᱮᱥᱟᱞ ᱯᱨᱚᱵᱷᱤᱥᱚᱱ ᱠᱚ ᱢᱮᱱᱟᱜᱼᱟ, ᱥᱟᱝᱵᱤᱫᱷᱟᱱᱤᱠ ᱡᱟᱦᱟᱸ ᱟᱹᱭᱫᱟᱹᱨ ᱠᱚ ᱢᱮᱱᱟᱜᱼᱟ, ᱱᱚᱣᱟ ᱱᱤᱭᱮ ᱦᱚᱸ ᱢᱤᱫᱴᱟᱝ ᱟᱵᱚ ᱮᱣᱟᱨᱱᱮᱥ ᱫᱚᱨᱠᱟᱨ᱾ ᱟᱵᱚ ᱢᱩᱫᱽᱨᱮ ᱡᱟᱦᱟᱸᱭ ᱠᱚ ᱡᱟᱦᱟᱸ ᱡᱟᱭᱜᱟ ᱨᱮ ᱢᱮᱱᱟᱜ ᱵᱚᱱᱟ, ᱩᱱᱠᱩ ᱛᱟᱞᱟᱨᱮ ᱟᱞᱳᱪᱚᱱᱟ ᱠᱟᱛᱮ, ᱡᱮᱢᱚᱱ ᱟᱨᱴᱤᱠᱮᱞ 16, ᱟᱨᱴᱤᱠᱮᱞ 19, ᱟᱨᱴᱤᱠᱮᱞ 29, 30, ᱟᱨᱴᱤᱠᱮᱞ 46, ᱱᱚᱜᱼᱚᱭ ᱡᱮ ᱵᱤᱵᱷᱤᱱᱱᱚ ᱨᱚᱠᱚᱢ ᱢᱮᱱᱟᱜᱼᱟ, ᱟᱨᱴᱤᱠᱮᱞ 338, ᱚᱠᱟ ᱡᱚᱠᱷᱚᱱ ᱚᱠᱟᱴᱟᱜ ᱨᱮᱵᱚᱱ ᱪᱟᱞᱟᱜᱼᱟ, ᱟᱨᱴᱤᱠᱮᱞ 339, ᱟᱨᱴᱤᱠᱮᱞ 350, 350 ᱮ, ᱱᱚᱜᱼᱚᱭ ᱡᱮ ᱵᱤᱵᱷᱤᱱᱱᱚ ᱫᱷᱟᱨᱟ ᱠᱚ ᱢᱮᱱᱟᱜ ᱛᱟᱵᱚᱱᱟ, ᱚᱠᱟᱴᱟᱜ ᱫᱷᱟᱨᱟ ᱨᱮ ᱟᱵᱚᱣᱟᱜ ᱟᱹᱭᱫᱟᱹᱨ ᱠᱟᱱ ᱛᱟᱵᱚᱱᱟ, ᱟᱨ ᱚᱱᱟ ᱮᱣᱟᱨᱱᱮᱥ ᱦᱚᱸ ᱢᱤᱫᱴᱟᱝ ᱟᱹᱰᱤ ᱡᱟᱹᱨᱩᱲᱟ᱾ ᱛᱚᱵᱮ ᱠᱤᱱᱛᱩ ᱚᱱᱟ ᱡᱟᱭᱜᱟ ᱨᱮ ᱟᱨ ᱟᱸᱫᱳᱲ ᱵᱚᱱ ᱛᱮᱭᱟᱨ ᱫᱟᱲᱮᱭᱟᱜᱼᱟ᱾ ᱟᱥᱚᱜ ᱟᱹᱧ ᱱᱚᱣᱟ ᱢᱟᱨᱟᱝ ᱵᱟ ᱢᱮᱱᱟᱭᱟ, ᱟᱵᱚ ᱨᱚᱵᱤᱱ ᱵᱟᱹᱵᱩ ᱢᱮᱱᱟᱭᱟ, ᱚᱱᱟ ᱡᱟᱭᱜᱟ ᱨᱮ ᱟᱨᱚ ᱡᱟᱦᱟᱸ ᱠᱚ ᱯᱷᱳᱠᱟᱥᱤᱝ ᱥᱮ ᱦᱟᱭᱞᱟᱭᱤᱴ ᱞᱟᱜᱟᱜᱼᱟ, ᱚᱱᱠᱟ ᱞᱮᱠᱟ ᱟᱨᱚ ᱩᱭᱦᱟᱹᱨ ᱵᱷᱟᱵᱽᱱᱟ ᱠᱟᱛᱮ ᱵᱚᱱ ᱞᱟᱦᱟᱜᱼᱟ᱾ ᱟᱫᱚ ᱵᱮᱥᱤ ᱵᱟᱹᱧ ᱞᱟᱹᱭᱫᱟ, ᱱᱚᱰᱮ ᱜᱮ ᱟᱫᱚ ᱠᱷᱟᱴᱚ ᱢᱟᱪᱷᱟ ᱤᱧᱟᱹᱜ ᱡᱟᱦᱟᱸ ᱵᱚᱠᱛᱚᱵᱵᱚᱧ ᱞᱟᱹᱭᱫᱟ, ᱟᱨ ᱢᱤᱫ ᱫᱷᱟᱣ ᱥᱟᱱᱟᱢ ᱠᱚ ᱡᱚᱦᱟᱨ ᱠᱟᱛᱮ ᱱᱚᱰᱮ ᱜᱮᱧ ᱢᱩᱪᱟᱹᱫ ᱮᱫᱟ᱾ ᱟᱹᱰᱤ ᱟᱹᱰᱤ ᱥᱟᱨᱦᱟᱣ ᱟᱵᱚᱭᱤᱡ ᱚᱱᱚᱞᱤᱭᱟᱹ ᱮᱵᱚᱝ ᱱᱚᱣᱟ ᱠᱳᱞᱠᱟᱛᱟ ᱱᱟᱜᱟᱨ ᱠᱚᱢᱤᱴᱤᱨ ᱮᱰᱵᱷᱟᱭᱡᱟᱨ ᱢᱟᱱᱚᱛᱟᱱ ᱫᱩᱨᱜᱟ ᱫᱟᱥ ᱥᱚᱨᱮᱱ, ᱟᱭᱟᱜ ᱟᱹᱰᱤ ᱫᱟᱢᱟᱱ ᱠᱟᱛᱷᱟ ᱠᱚ ᱞᱟᱹᱭ ᱟᱠᱟᱫᱟ᱾ ᱩᱱᱤ ᱦᱚᱸᱭ ᱱᱮᱦᱚᱨ ᱞᱮᱱᱟ ᱡᱮ ᱰᱟᱠᱛᱟᱨ ᱵᱟᱹᱵᱩ ᱢᱟᱨᱟᱝ ᱩᱛᱟᱹᱨ ᱤᱭᱟᱹ ᱵᱚᱱ ᱠᱚᱨᱟᱣᱟ, ᱢᱟᱨᱟᱝ ᱩᱛᱟᱹᱨ ᱦᱚᱨ ᱨᱮ, ᱠᱤᱱᱛᱩ ᱫᱩᱠᱷᱮᱨ ᱵᱤᱥᱚᱭ ᱱᱚᱝᱠᱟ ᱦᱚᱨ ᱨᱮ ᱯᱨᱚᱛᱷᱚᱢ ᱯᱳᱭᱞᱳ ᱦᱚᱛᱮᱡ ᱛᱮ ᱱᱤᱭᱟᱹ ᱞᱟᱦᱟ ᱨᱮ ᱵᱟᱨ ᱪᱷᱚᱴ ᱞᱮ ᱠᱚᱨᱟᱣ ᱟᱠᱟᱫᱟ ᱮᱵᱚᱝ ᱱᱚᱝᱠᱟ ᱜᱮ ᱦᱚᱲ ᱠᱚ ᱦᱩᱭ ᱟᱠᱟᱱ ᱜᱮᱭᱟ᱾ ᱟᱫᱚ ᱩᱱᱟᱹᱜ ᱵᱷᱟᱹᱵᱤ ᱵᱟᱝ ᱦᱩᱭ ᱫᱟᱲᱮ ᱠᱟᱣᱫᱟ ᱡᱮ ᱩᱱᱟᱹᱜ ᱦᱚᱲ ᱠᱚ ᱦᱩᱭᱩᱜᱼᱟ, ᱡᱮ ᱦᱟᱯᱮᱱ ᱫᱤᱱ ᱦᱤᱞᱳᱜ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱚᱞᱛᱮ ᱡᱮᱞᱟ ᱜᱮ ᱡᱩᱫᱤ ᱱᱟᱯᱟᱭ ᱛᱮᱵᱚᱱ ᱠᱟᱹᱢᱤᱭᱟ ᱮᱵᱚᱝ ᱡᱮᱞᱟ ᱡᱩᱫᱤ ᱠᱚ ᱞᱟᱹᱭᱟ ᱡᱮ ᱟᱵᱚ ᱫᱚ ᱟᱨᱚ ᱢᱮᱱᱟᱜ ᱠᱚ ᱛᱟᱵᱚᱱᱟ, ᱛᱮᱦᱮᱧ ᱡᱟᱦᱟᱸᱭ ᱠᱚ ᱨᱮᱸᱜᱮᱡ ᱟᱠᱟᱱ ᱛᱟᱵᱚᱱᱟ, ᱟᱵᱚᱨᱮᱱ ᱢᱩᱬᱩᱫ ᱯᱟᱨᱜᱟᱱᱟ ᱠᱚ, ᱯᱤᱲ ᱯᱟᱨᱜᱟᱱᱟ ᱠᱚ ᱵᱟᱠᱚ ᱦᱮᱡ ᱫᱟᱲᱮ ᱠᱟᱣᱫᱟ, ᱦᱟᱯᱮᱱ ᱫᱤᱱ ᱦᱤᱞᱳᱜ ᱚᱱᱟ ᱨᱚᱵᱤᱱᱫᱨᱚ ᱥᱚᱫᱚᱱ ᱵᱚᱱ ᱪᱟᱞᱪᱟᱞᱟᱣᱟ, ᱚᱸᱰᱮ ᱜᱮᱵᱚᱱ ᱠᱚᱨᱟᱣᱟ᱾ ᱟᱨ ᱛᱮᱦᱮᱧ ᱡᱟᱦᱟᱸ ᱠᱟᱹᱢᱤ ᱛᱮᱦᱮᱧ ᱵᱚᱱ ᱱᱚᱰᱮ ᱵᱚᱱ ᱠᱚᱨᱟᱣ ᱮᱫᱟ, ᱛᱮᱦᱮᱧ ᱫᱚ ᱟᱵᱚ ᱟᱹᱭᱤᱱ ᱨᱮ ᱢᱮᱱᱟᱜ ᱟᱠᱟᱫ ᱵᱚᱱᱟ᱾ ᱛᱮᱦᱮᱧ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱞᱟᱞ ᱵᱟᱡᱟᱨ ᱠᱚ ᱴᱟᱠᱟ ᱠᱚ ᱛᱩᱞᱟᱹᱣ ᱮᱫᱟ, ᱚᱠᱟ ᱨᱮ ᱟᱵᱚ ᱯᱩᱞᱤᱥ ᱟᱵᱚᱣᱟᱜ ᱚᱸᱰᱮ ᱚᱞ ᱢᱮᱱᱟᱜ ᱟᱠᱟᱫᱟ, ᱟᱞᱮᱭᱟᱜ ᱥᱟᱥᱚᱱ ᱫᱷᱟᱹᱨᱤ ᱠᱟᱛᱮ ᱞᱮ ᱦᱤᱡᱩᱜᱼᱟ, ᱯᱟᱹᱧᱪᱤ ᱥᱟᱹᱲᱤ ᱠᱟᱛᱮ ᱞᱮ, ᱟᱞᱮ ᱫᱚ ᱢᱟᱣᱵᱟᱫᱤ ᱵᱟᱝ ᱠᱟᱱᱟᱞᱮ᱾ ᱟᱵᱚᱣᱟᱜ ᱚᱸᱰᱮ ᱥᱚᱢᱢᱟᱱᱮ ᱮᱢ ᱠᱟᱜ ᱵᱚᱱᱟ ᱞᱟᱞ ᱵᱟᱡᱟᱨ ᱦᱮᱰᱠᱩᱣᱟᱴᱟᱨ ᱠᱷᱚᱱ, ᱟᱵᱚᱣᱟᱜ ᱜᱚᱴᱟ ᱪᱤᱴᱷᱤ ᱪᱟᱞᱟᱣ ᱟᱠᱟᱱ ᱛᱟᱵᱚᱱᱟ, ᱯᱨᱚᱛᱛᱮᱠᱴᱟ ᱛᱷᱟᱱᱟ ᱨᱮ ᱦᱮᱡ ᱟᱠᱟᱱᱟ᱾ ᱟᱵᱚ ᱱᱚᱰᱮ ᱤᱧ ᱢᱮᱱ ᱠᱟᱜ ᱠᱚᱣᱟᱹᱧ ᱞᱟᱞ ᱵᱟᱡᱟᱨ ᱨᱮ, ᱟᱞᱮ ᱫᱤᱥᱚᱢ ᱯᱟᱨᱜᱟᱱᱟ ᱵᱟᱵᱟ ᱜᱟᱹᱰᱤ ᱛᱮ ᱦᱤᱡᱩᱜᱼᱟ, ᱡᱩᱫᱤ ᱜᱟᱹᱰᱤ ᱡᱩᱫᱤ ᱟᱴᱚᱠᱚᱜᱼᱟ, ᱛᱟᱦᱚᱞᱮ ᱜᱚᱴᱟ ᱠᱳᱞᱠᱟᱛᱟ ᱜᱮ ᱡᱟᱢᱚᱜᱼᱟ᱾ ᱚᱱᱟ ᱫᱚ ᱤᱧ ᱞᱟᱹᱭ ᱫᱚᱦᱚ ᱜᱮ ᱢᱮᱱᱟᱜᱼᱟ᱾ ᱚᱱᱟ ᱞᱟᱹᱜᱤᱫ ᱚᱱᱛᱮ ᱯᱩᱞᱤᱥ ᱠᱚ ᱦᱮᱡ ᱞᱮᱱᱟ, ᱤᱧ ᱴᱷᱮᱱ ᱡᱚᱛᱚ ᱠᱚ ᱤᱫᱤ ᱟᱠᱟᱫᱟ᱾ ᱢᱟᱱᱮ ᱪᱮᱫᱟᱜ ᱯᱟᱨᱢᱤᱥᱚᱱ ᱫᱟ ᱱᱚᱣᱟ ᱦᱚᱞ ᱨᱮ, ᱦᱚᱯᱚᱱ ᱦᱚᱯᱚᱱ ᱦᱚᱞ ᱨᱮ, ᱤᱧ ᱫᱚ ᱦᱚᱞ ᱨᱮ ᱞᱟᱹᱜᱤᱫ ᱛᱮᱫᱚ ᱵᱟᱹᱧ ᱯᱟᱨᱢᱤᱥᱚᱱ ᱫᱟ᱾ ᱟᱞᱮ ᱫᱤᱥᱚᱢ ᱯᱟᱨᱜᱟᱱᱟ ᱵᱟᱵᱟ ᱜᱟᱹᱰᱤ ᱛᱮ ᱦᱤᱡᱩᱜᱼᱟ, ᱜᱟᱹᱰᱤ ᱡᱩᱫᱤ ᱠᱚ ᱟᱴᱚᱠᱟ, ᱟᱞᱮ ᱥᱚᱢᱚᱭ ᱨᱮ ᱵᱟᱭ ᱥᱮᱴᱮᱨ ᱫᱟᱲᱮᱭᱟᱜᱼᱟ, ᱡᱟᱛᱮ ᱚᱱᱟ ᱥᱚᱢᱚᱭ ᱨᱮ ᱟᱹᱜᱩᱭ ᱦᱩᱭᱩᱜ ᱛᱟᱯᱮᱭᱟ᱾ ᱩᱱᱠᱩ ᱠᱚ ᱠᱟᱛᱷᱟ ᱠᱚ ᱮᱢ ᱠᱟᱣᱫᱤᱧᱟ᱾ ᱢᱮᱱᱠᱷᱟᱱ ᱟᱞᱮ ᱯᱨᱚᱛᱛᱮᱠᱴᱟ ᱡᱚᱛᱚ ᱜᱩᱞᱳ ᱛᱷᱟᱱᱟ ᱢᱮᱱᱟᱜᱼᱟ ᱠᱳᱞᱠᱟᱛᱟ ᱨᱮ, ᱵᱤᱱᱟᱹ ᱥᱤᱠᱩᱨᱤᱴᱤ ᱡᱚᱛᱚ, ᱚᱸᱰᱮ ᱨᱮ ᱟᱵᱚ ᱤᱱᱯᱷᱚᱨᱢᱮᱥᱚᱱ ᱪᱟᱞᱟᱣ ᱠᱟᱱᱟ᱾ ᱛᱮᱦᱮᱧ ᱱᱚᱣᱟ ᱠᱳᱞᱠᱟᱛᱟ ᱱᱟᱜᱟᱨ ᱯᱟᱞᱤᱠᱟ᱾ ᱚᱱᱟ ᱠᱟᱛᱷᱟ ᱫᱚ ᱱᱤᱛᱚᱜ ᱫᱚ ᱦᱤᱡᱩᱜ ᱠᱟᱱ ᱛᱟᱵᱚᱱᱟᱭ ᱟᱵᱚ ᱡᱟᱦᱟᱸ ᱫᱚ ᱟᱹᱰᱤ ᱥᱩᱨ ᱨᱮ ᱢᱮᱱᱟᱭᱟ, ᱟᱵᱟᱨ ᱱᱚᱣᱟ ᱠᱚᱞᱮᱡᱽ ᱥᱴᱨᱤᱴ ᱛᱮᱦᱮᱧ ᱯᱟᱸᱡᱟ ᱛᱮ ᱵᱟᱹᱧ ᱧᱟᱢ ᱠᱮᱭᱟ᱾ ᱡᱟᱦᱟᱸᱭ ᱠᱚᱣᱟᱜ ᱜᱚᱲᱚ ᱛᱮ ᱱᱩᱠᱩ ᱠᱳᱞᱠᱟᱛᱟ ᱱᱟᱜᱟᱨ ᱯᱟᱨᱜᱟᱱᱟ ᱵᱟᱵᱟ ᱟᱹᱰᱤ ᱱᱩᱠᱩᱣᱟᱜ ᱜᱚᱲᱚ ᱛᱮ ᱱᱚᱣᱟ ᱟᱵᱚ ᱦᱚᱞ ᱵᱚᱱ ᱧᱟᱢ ᱟᱠᱟᱫᱟ᱾ ᱩᱱᱤ ᱫᱚ ᱥᱚᱧᱡᱤᱵ ᱦᱮᱢᱵᱨᱚᱢ ᱯᱨᱚᱯᱷᱮᱥᱟᱨ, ᱩᱱᱤ ᱵᱟᱭ ᱥᱮᱴᱮᱨ ᱫᱟᱲᱮ ᱠᱟᱣᱫᱟ, ᱥᱚᱧᱡᱤᱵ ᱱᱤᱛᱚᱜ ᱫᱚ ᱢᱮᱱᱟᱭᱟ, ᱢᱮᱱᱟᱜ ᱠᱟᱜ ᱜᱚᱱᱮᱥ ᱦᱮᱢᱵᱨᱚᱢ, ᱛᱟᱨᱯᱚᱨᱮ ᱢᱮᱱᱟᱭᱟ ᱥᱚᱧᱡᱤᱵ, ᱛᱟᱨᱯᱚᱨᱮ ᱢᱮᱱᱟᱭᱟ ᱫᱩᱨᱜᱟᱫᱟ, ᱛᱟᱨᱯᱚᱨᱮ ᱱᱩᱠᱩ ᱠᱳᱞᱠᱟᱛᱟ ᱱᱟᱜᱟᱨ ᱠᱚᱢᱤᱴᱤ ᱨᱮᱱ ᱡᱷᱚᱛᱚ ᱟᱠᱚ ᱩᱫᱽᱫᱳᱜ ᱛᱮᱜᱮ ᱱᱚᱣᱟ ᱛᱮᱦᱮᱧ ᱱᱚᱣᱟ ᱦᱚᱞ ᱵᱚᱱ ᱯᱟᱸᱡᱟ ᱧᱟᱢ ᱠᱮᱫᱟ᱾ ᱟᱨ ᱱᱚᱰᱮ ᱨᱤᱱ ᱦᱚᱞ ᱠᱚᱢᱤᱴᱤ ᱞᱟᱹᱭ ᱠᱮᱫᱟ, ᱟᱯᱮ ᱡᱟ ᱵᱚᱪᱷᱚᱨ ᱯᱮ ᱟᱯᱮ ᱯᱮ ᱢᱤᱴᱤᱝᱟ, ᱤᱧ ᱡᱚᱛᱚᱴᱟ ᱜᱤᱧ ᱥᱟᱦᱟᱡᱽᱡᱚ ᱯᱮᱭᱟ᱾ ᱚᱱᱟᱛᱮ ᱢᱤᱫ ᱦᱚᱞ ᱠᱚᱢᱤᱴᱤ ᱡᱟᱦᱟᱸᱭ ᱠᱟᱨᱚᱠ ᱱᱟ, ᱩᱱᱤᱭᱟᱜ ᱧᱩᱛᱩᱢ ᱫᱚ ᱠᱟᱹᱴᱤᱡ ᱵᱚᱱ ᱠᱷᱟᱭᱚ᱾ ᱴᱷᱤᱠ ᱜᱮᱭᱟ, ᱟᱫᱚ ᱠᱚ ᱱᱤᱛᱚᱜ ᱫᱚ ᱜᱟᱞᱢᱟᱨᱟᱣ ᱤᱧ ᱟᱹᱜᱩᱭ ᱠᱟᱱᱟ ᱟᱵᱚᱭᱤᱡ ᱱᱚᱣᱟ UGC university ᱨᱮᱱ ᱥᱮᱠᱨᱮᱴᱟᱨᱤ ᱢᱟᱱᱚᱛᱟᱱ ᱜᱩᱨᱩᱯᱚᱫᱚ ᱥᱚᱨᱮᱱ ᱦᱚᱸ ᱠᱷᱟᱴᱚ ᱢᱟᱪᱷᱟ ᱛᱮ ᱢᱤᱫ ᱵᱟᱨ ᱠᱟᱛᱷᱟ ᱞᱟᱹᱭ ᱤᱫᱤ᱾ ᱡᱚᱦᱟᱨ᱾ ᱠᱳᱞᱠᱟᱛᱟ ᱞᱮᱠᱟᱱ ᱱᱚᱝᱠᱟᱱ ᱢᱟᱨᱟᱝ ᱱᱟᱜᱟᱨ ᱨᱮ ᱱᱚᱝᱠᱟᱱᱟᱜ ᱢᱤᱫᱴᱟᱝ ᱢᱟᱹᱡᱷᱤ ᱯᱟᱨᱜᱟᱱᱟ ᱢᱚᱦᱚᱞᱟᱜ ᱦᱮᱞᱢᱮᱞ ᱦᱩᱭᱩᱜ ᱛᱟᱵᱚᱱ ᱟᱹᱰᱤ ᱜᱚᱨᱚᱵᱽ ᱨᱮᱱᱟᱜ, ᱟᱹᱰᱤ ᱨᱟᱹᱥᱠᱟᱹ ᱨᱮᱱᱟᱜ, ᱟᱨᱦᱚᱸ ᱜᱚᱨᱚᱵᱽ ᱨᱮᱱᱟᱜ᱾ ᱛᱤᱦᱤᱧ ᱥᱟᱱᱛᱟᱲ ᱨᱮᱱ ᱡᱟᱦᱟᱸᱭ ᱞᱤᱰᱟᱨ ᱡᱩᱫᱤ ᱵᱚᱱ ᱢᱮᱱᱟ ᱯᱚᱥᱪᱤᱢ ᱵᱟᱝᱞᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ, ᱡᱟᱦᱟᱸᱭ ᱫᱚ ᱡᱚᱛᱚ ᱦᱚᱲ ᱨᱮᱱ ᱜᱮ ᱧᱩᱢ ᱩᱨᱩᱢ ᱚᱱᱛᱚᱨ ᱡᱤᱣᱤ ᱛᱟᱞᱟᱨᱮ ᱢᱮᱱᱟᱜ ᱠᱟᱫᱮᱭᱟ, ᱢᱟᱱᱚᱛᱟᱱ ᱱᱤᱛᱭᱟᱱᱚᱱᱫᱚ ᱦᱮᱢᱵᱨᱚᱢ᱾ ᱩᱱᱤ ᱥᱟᱶᱛᱮ ᱜᱮ ᱟᱨ ᱢᱤᱫᱴᱟᱝ ᱞᱤᱰᱟᱨ ᱡᱟᱦᱟᱸᱭ ᱟᱵᱚ ᱛᱟᱞᱟᱨᱮ ᱥᱮᱴᱮᱨ ᱟᱠᱟᱱᱟ, ᱡᱟᱦᱟᱸᱭᱟᱜ ᱫᱤᱥ ᱦᱩᱫᱤᱥ ᱛᱟᱞᱟᱛᱮ ᱥᱩᱠ ᱨᱮ ᱫᱩᱠ ᱨᱮ ᱧᱤᱫᱟᱹ ᱨᱮᱦᱚᱸ ᱡᱚᱛᱚ ᱦᱚᱲᱟᱜ ᱠᱟᱛᱷᱟᱭ ᱟᱸᱡᱚᱢᱟ, ᱩᱱᱤ ᱞᱤᱰᱟᱨ ᱦᱚᱸ ᱛᱮᱭᱟᱨ ᱥᱟᱹᱛ ᱟᱠᱟᱱᱟ ᱟᱨ ᱟᱵᱚ ᱛᱟᱞᱟᱨᱮᱭ ᱥᱮᱴᱮᱨ ᱟᱠᱟᱱᱟ᱾ ᱩᱱᱤ ᱫᱚ ᱢᱟᱱᱚᱛᱟᱱ ᱨᱚᱵᱤᱱ ᱴᱩᱰᱩ᱾ ᱩᱱᱤ ᱞᱟᱹᱜᱤᱫ ᱤᱧᱟᱹᱜ ᱡᱚᱦᱟᱨ᱾ ᱛᱤᱦᱤᱧ ᱢᱚᱬᱮ ᱜᱚᱴᱮᱡ ᱡᱮᱞᱟ ᱠᱷᱚᱱᱟᱜ ᱡᱟᱦᱟᱸᱭ ᱢᱟᱹᱡᱷᱤ ᱵᱟᱵᱟ, ᱢᱟᱹᱡᱷᱤ ᱟᱭᱳ ᱛᱟᱠᱚ ᱯᱮ ᱥᱮᱴᱮᱨ ᱟᱠᱟᱱᱟ, ᱟᱞᱮ ᱠᱳᱞᱠᱟᱛᱟ ᱱᱟᱜᱟᱨ ᱯᱟᱦᱴᱟ ᱠᱷᱚᱱᱟᱜ ᱥᱟᱱᱟᱢ ᱠᱚᱜᱮ ᱥᱟᱹᱜᱩᱱ ᱫᱟᱨᱟᱢ ᱟᱨ ᱡᱚᱦᱟᱨ ᱛᱟᱦᱮᱸᱭᱮᱱᱟ᱾ ᱱᱚᱣᱟ ᱫᱚ ᱟᱹᱰᱤ ᱨᱟᱹᱥᱠᱟᱹ ᱨᱮᱱᱟᱜ ᱠᱟᱛᱷᱟ᱾ ᱫᱩᱨᱜᱟᱹ ᱫᱟᱭ ᱞᱟᱹᱭ ᱛᱟᱦᱮᱸ ᱠᱟᱱᱟ, ᱟᱵᱚ ᱫᱚ ᱡᱟᱦᱟᱸ ᱨᱮᱜᱮ ᱯᱨᱳᱜᱨᱟᱢ ᱵᱚᱱ ᱠᱚᱨᱟᱣ, ᱢᱮᱱᱠᱷᱟᱱ ᱠᱳᱞᱠᱟᱛᱟ ᱨᱮᱜᱮ ᱡᱩᱫᱤ ᱵᱚᱱ ᱠᱚᱨᱟᱣ ᱫᱟᱲᱮᱭᱟᱜᱼᱟ, ᱱᱚᱰᱮᱱᱟᱜ ᱦᱟᱭᱞᱟᱭᱤᱴ ᱯᱷᱳᱠᱟᱥ ᱱᱚᱣᱟ ᱜᱮ ᱡᱚᱛᱚ ᱢᱟᱨᱟᱝᱚᱜᱼᱟ᱾ ᱤᱧ ᱫᱚ ᱥᱟᱝᱵᱟᱫᱤᱠ ᱵᱟᱵᱚᱱ ᱟᱹᱜᱩ ᱫᱟᱲᱮ ᱟᱠᱟᱫ ᱠᱚᱣᱟ, ᱛᱟᱭᱚᱢ ᱫᱟᱨᱟᱢ ᱛᱮᱦᱮᱧ ᱪᱟᱪᱟᱞᱟᱣᱤᱡ ᱢᱚᱝᱜᱚᱞ ᱫᱟᱧ ᱢᱮᱛᱟᱭᱟ, ᱫᱟᱫᱟ, ᱱᱚᱣᱟ ᱫᱚ ᱱᱚᱜᱼᱚᱭ ᱡᱮ ᱛᱤᱦᱤᱧ ᱟᱵᱚ ᱵᱤᱨ ᱜᱟᱡᱟᱲ ᱠᱷᱚᱱᱟᱜ ᱥᱚᱦᱚᱨ ᱵᱟᱡᱟᱨ ᱨᱮ ᱱᱚᱝᱠᱟᱱᱟᱜ ᱯᱨᱳᱜᱨᱟᱢ ᱵᱚᱱ ᱠᱚᱨᱟᱣ ᱫᱟᱲᱮᱭᱟᱫᱟ, ᱟᱢᱟᱜ ᱡᱟᱦᱟᱸ ᱫᱤᱥ ᱦᱩᱫᱤᱥ ᱦᱚᱸ ᱵᱟᱝ ᱠᱚᱢ ᱛᱟᱢᱟ, ᱟᱢ ᱞᱟᱹᱜᱤᱫ ᱦᱚᱸ ᱟᱹᱰᱤ ᱥᱟᱨᱦᱟᱣ ᱛᱟᱦᱮᱱ ᱠᱟᱱᱟ᱾ ᱟᱨ ᱛᱟᱭᱚᱢ ᱫᱟᱨᱟᱢ ᱟᱵᱚ ᱫᱚ ᱢᱟᱨᱟᱝ ᱦᱚᱞ ᱟᱨ ᱢᱟᱱᱚᱵᱚ ᱥᱟᱝᱵᱟᱫᱤᱠ ᱟᱛᱮ ᱱᱚᱝᱠᱟ ᱵᱚᱱ ᱠᱚᱨᱟᱣᱟ᱾ ᱤᱧ ᱦᱚᱸ ᱱᱚᱣᱟ ᱠᱳᱞᱠᱟᱛᱟ ᱱᱚᱣᱟ ᱵᱳᱭᱪᱤᱛᱨᱚ, ᱱᱚᱣᱟ ᱠᱚᱯᱷᱤ ᱦᱟᱣᱩᱥ ᱥᱩᱨ ᱠᱳᱞᱠᱟᱛᱟ ᱵᱤᱥᱥᱚᱵᱤᱫᱽᱫᱟᱞᱚᱭ ᱨᱮᱱ ᱢᱤᱫ ᱟᱫᱷᱤᱠᱟᱨᱤᱠ ᱠᱟᱱ ᱛᱟᱵᱚᱱᱟᱹᱧ᱾ ᱢᱟᱹᱡᱷᱤ ᱯᱟᱨᱜᱟᱱᱟ ᱢᱚᱦᱚᱞ ᱟᱸᱡᱚᱢ ᱟᱠᱟᱫᱟ, ᱤᱧ ᱦᱚᱸ ᱢᱟᱹᱡᱷᱤ ᱦᱚᱯᱚᱱ ᱠᱟᱱ ᱜᱤᱭᱟᱹᱧ᱾ ᱱᱚᱰᱮᱱᱟᱜ ᱠᱳᱞᱠᱟᱛᱟ ᱵᱟᱡᱟᱨ ᱨᱮ ᱡᱟᱦᱟᱸ ᱛᱤᱱᱟᱹᱜ ᱢᱟᱹᱡᱷᱤ ᱦᱚᱯᱚᱱ ᱠᱚ ᱢᱮᱱᱟᱜ ᱟᱠᱟᱫ ᱠᱚᱣᱟ ᱥᱩᱨ ᱥᱩᱯᱩᱨ, ᱟᱞᱮᱭᱟᱜ ᱦᱚᱸ ᱮᱴᱠᱮᱴᱚᱬᱮ ᱫᱚ ᱢᱮᱱᱟᱜ ᱟᱠᱟᱫ ᱜᱮᱭᱟ, ᱟᱞᱮᱭᱟᱜ ᱦᱚᱸ ᱥᱩᱠ ᱫᱩᱠ ᱢᱮᱱᱟᱜ ᱟᱠᱟᱫ ᱜᱮᱭᱟ᱾ ᱡᱟᱦᱟᱸ ᱠᱚᱨᱮ ᱠᱟᱹᱢᱤ ᱠᱮᱫᱟ, ᱚᱸᱰᱮ ᱨᱮᱱ ᱡᱟᱦᱟᱸᱭ ᱠᱚ ᱢᱩᱠᱷᱤᱭᱟᱹ ᱠᱚ, ᱟᱵᱚᱨᱮᱱ ᱡᱟᱦᱟᱸᱭ ᱟᱹᱫᱤᱵᱟᱹᱥᱤ ᱥᱮ ᱢᱟᱹᱡᱷᱤ ᱦᱚᱯᱚᱱ ᱠᱚ ᱟᱹᱰᱤ ᱠᱚ ᱠᱷᱤᱡᱟᱹᱣ ᱦᱚᱪᱚᱜ ᱠᱟᱱ ᱜᱮᱭᱟ᱾ ᱚᱱᱟ ᱦᱚᱛᱮᱡ ᱛᱮ ᱠᱳᱞᱠᱟᱛᱟ ᱱᱚᱣᱟ ᱥᱟᱠᱷᱟ ᱥᱮ ᱵᱨᱟᱧᱪ ᱡᱟᱦᱟᱸ ᱛᱮᱭᱟᱨ ᱟᱠᱟᱱᱟ, ᱱᱚᱣᱟ ᱫᱚ ᱟᱹᱰᱤ ᱡᱚᱛᱷᱟᱛ ᱠᱟᱱ ᱜᱮᱭᱟ᱾ ᱟᱞᱮ ᱦᱚᱸ ᱱᱚᱣᱟ ᱢᱟᱹᱡᱷᱤ ᱯᱟᱨᱜᱟᱱᱟ ᱢᱚᱦᱚᱞ ᱨᱮ ᱛᱟᱞᱟᱛᱮ ᱟᱞᱮᱭᱟᱜ ᱡᱟᱦᱟᱸ ᱥᱩᱠ ᱫᱩᱠ ᱞᱮ ᱥᱟᱢᱟᱝ ᱫᱟᱲᱮᱭᱟᱜᱼᱟ, ᱥᱮ ᱡᱚᱛᱚ ᱦᱚᱲ ᱛᱟᱞᱟᱛᱮ ᱟᱵᱚ ᱵᱚᱱ ᱞᱟᱹᱲᱦᱟᱹᱭ ᱫᱟᱲᱮᱭᱟᱜᱼᱟ᱾ ᱠᱳᱞᱠᱟᱛᱟ ᱵᱤᱥᱥᱚᱵᱤᱫᱽᱫᱟᱞᱚᱭ ᱨᱮ ᱢᱤᱫᱴᱟᱝ ᱢᱟᱹᱭ ᱵᱟᱲᱟᱭᱟᱵᱚᱱ, ᱯᱮᱯᱟᱨ ᱨᱮᱦᱚᱸ ᱩᱪᱷᱟᱹᱱ ᱞᱮᱱᱟ ᱡᱮ ᱱᱩᱭ ᱫᱚ ᱢᱤᱫᱴᱟᱝ ᱪᱷᱟᱹᱛᱤᱠ ᱠᱟᱱ ᱟᱹᱰᱤ ᱠᱚᱴᱨᱟᱭ ᱱᱟᱦᱟᱪᱟᱨ ᱦᱚᱪᱚ ᱟᱠᱟᱱᱟ, ᱢᱮᱱᱠᱷᱟᱱ ᱚᱱᱟ ᱨᱮᱱᱟᱜ ᱱᱤᱛᱚᱜ ᱦᱚᱸ ᱱᱚᱣᱟ ᱵᱟᱝ ᱥᱟᱞᱟ ᱜᱚᱴᱟᱣ ᱟᱠᱟᱱᱟ᱾ ᱛᱟᱭᱚᱢ ᱫᱟᱨᱟᱢ ᱢᱟᱹᱡᱷᱤ ᱯᱟᱨᱜᱟᱱᱟ ᱢᱚᱦᱚᱞ ᱡᱟᱦᱟᱸ ᱠᱳᱞᱠᱟᱛᱟ ᱱᱟᱜᱟᱨ ᱥᱮ ᱱᱚᱣᱟ ᱯᱚᱱᱚᱛ ᱡᱟᱠᱟᱛ ᱡᱟᱦᱟᱸ ᱵᱚᱱ ᱛᱮᱭᱟᱨ ᱟᱠᱟᱫᱟ ᱥᱮ ᱢᱮᱱᱟᱜ ᱟᱠᱟᱫ ᱛᱟᱵᱚᱱᱟ, ᱩᱱᱠᱩ ᱠᱚ ᱛᱟᱞᱟᱛᱮ ᱟᱵᱚ ᱵᱚᱱ ᱞᱟᱹᱲᱦᱟᱹᱭᱟ᱾ ᱢᱤᱫᱴᱟᱝ ᱠᱩᱲᱤ ᱜᱤᱫᱽᱨᱟᱹ ᱟᱵᱚ ᱵᱩᱨᱩ ᱫᱤᱥᱚᱢ ᱠᱷᱚᱱᱟᱜ ᱦᱮᱡ ᱠᱟᱛᱮ ᱠᱳᱞᱠᱟᱛᱟ ᱱᱟᱜᱟᱨ ᱨᱮ ᱩᱱᱤ ᱫᱚ ᱠᱩᱠᱢᱩ ᱞᱮᱫᱟ, ᱤᱧ ᱫᱚ ᱱᱚᱰᱮᱧ ᱯᱟᱲᱦᱟᱜ ᱛᱟᱵᱚᱱᱟ, ᱢᱮᱱᱠᱷᱟᱱ ᱩᱱᱤᱭᱟᱜ ᱯᱟᱲᱦᱟᱣ ᱨᱮ ᱱᱚᱝᱠᱟ ᱟᱹᱰᱤ ᱵᱮᱜᱷᱟᱛ ᱜᱷᱚᱴᱟᱣ ᱠᱟᱱᱟ᱾ ᱟᱞᱮ ᱡᱟᱦᱟᱸᱭ ᱠᱚ ᱢᱤᱫ ᱵᱟᱨ ᱵᱷᱤᱛᱤᱨ ᱵᱷᱤᱛᱤᱨ ᱛᱮᱞᱮ ᱞᱟᱹᱲᱦᱟᱹᱭ ᱞᱮᱫᱟ, ᱵᱷᱤᱛᱤᱨ ᱵᱷᱤᱛᱤᱨ ᱫᱚ ᱞᱟᱹᱲᱦᱟᱹᱭ ᱫᱚ ᱵᱟᱝ, ᱛᱮᱦᱮᱧ ᱫᱚ ᱡᱟᱦᱟᱸ ᱯᱚᱱᱚᱛ ᱥᱚᱨᱠᱟᱨ ᱩᱱᱟᱹᱜ ᱜᱚᱲᱚᱭ ᱮᱢᱟᱵᱚᱱ ᱠᱟᱱᱟ, ᱛᱮᱦᱮᱧ ᱫᱚ ᱱᱩᱱᱟᱹᱜ ᱱᱚᱴᱤ ᱤᱭᱩᱱᱤᱵᱷᱟᱨᱥᱤᱴᱤ ᱨᱮ ᱫᱚ ᱯᱟᱲᱦᱟᱜ ᱞᱟᱹᱜᱤᱫ ᱜᱚᱲᱚᱭ ᱮᱢᱟᱵᱚᱱ ᱠᱟᱱᱟ ᱯᱚᱱᱚᱛ ᱥᱚᱨᱠᱟᱨ, ᱥᱟᱱᱛᱟᱲᱤ ᱥᱟᱵᱡᱮᱠᱴ ᱮ ᱮᱦᱚᱵ ᱟᱠᱟᱫᱟ᱾ ᱛᱮᱦᱮᱧ ᱫᱚ 40ᱴᱤ ᱠᱷᱚᱱᱟᱜ 50ᱴᱤ ᱠᱚᱞᱮᱡᱽ ᱨᱮ ᱟᱵᱚ ᱥᱟᱱᱛᱟᱲᱤ ᱯᱟᱹᱨᱥᱤ ᱛᱮ ᱚᱞᱚᱜ ᱪᱟᱞᱟᱜ ᱠᱟᱱᱟ᱾ 100ᱴᱤ ᱠᱷᱚᱱᱟᱜ ᱪᱮᱛᱟᱱ ᱜᱮ ᱱᱚᱜᱼᱚ ᱱᱚᱝᱠᱟ ᱯᱨᱟᱭᱢᱟᱨᱤ ᱥᱠᱩᱞ ᱨᱮᱦᱚᱸ ᱚᱞᱚᱜ ᱯᱟᱲᱦᱟᱣ ᱪᱟᱞᱟᱜ ᱠᱟᱱᱟ᱾ ᱱᱚᱜᱼᱚᱭ ᱡᱮ ᱯᱚᱱᱚᱛ ᱥᱚᱨᱠᱟᱨ ᱜᱚᱲᱚ ᱟᱵᱚᱱ ᱠᱟᱱᱟ, ᱱᱚᱜᱼᱚᱭ ᱡᱮ ᱱᱤᱛᱭᱟᱱᱚᱱᱫᱚ ᱵᱟᱹᱵᱩ, ᱨᱚᱵᱤᱱ ᱵᱟᱹᱵᱩ ᱛᱟᱹᱠᱤᱱ ᱞᱤᱰᱟᱨᱥᱤᱯ ᱛᱮ ᱟᱵᱚ ᱵᱚᱱ ᱪᱟᱞᱟᱜ ᱠᱟᱱᱟ, ᱱᱩᱠᱤᱱ ᱴᱷᱮᱱ ᱱᱮᱦᱚᱨ ᱡᱮ ᱱᱚᱜᱼᱚ ᱱᱚᱝᱠᱟ ᱚᱞᱚᱜ ᱯᱟᱲᱦᱟᱣ ᱨᱮᱦᱚᱸ ᱟᱵᱚ ᱯᱚᱱᱚᱛ ᱥᱚᱨᱠᱟᱨ ᱡᱟᱦᱟᱸᱭ ᱠᱚ ᱜᱚᱲᱚ ᱟᱵᱚᱱ ᱠᱟᱱᱟ, ᱟᱨᱦᱚᱸ ᱡᱟᱛᱮ ᱟᱵᱚ ᱵᱚᱱ ᱞᱟᱦᱟ ᱫᱟᱲᱮᱭᱟᱜ ᱢᱟ, ᱱᱚᱣᱟ ᱦᱚᱸ ᱢᱮᱫ ᱞᱩᱛᱩᱨ ᱞᱟᱹᱠᱛᱤ ᱢᱮᱱᱟᱜ ᱟᱠᱟᱫ ᱛᱟᱵᱚᱱᱟ᱾ ᱛᱮᱦᱮᱧ ᱫᱚ ᱟᱵᱚ ᱵᱚᱱ ᱵᱟᱲᱟᱭᱟ, ᱱᱟᱣᱟ ᱮᱰᱩᱠᱮᱥᱚᱱ ᱯᱚᱞᱤᱥᱤ ᱨᱮ ᱛᱮᱦᱮᱧ ᱫᱚ ᱜᱚ ᱯᱟᱹᱨᱥᱤ ᱠᱞᱟᱥ 5 ᱫᱷᱟᱹᱵᱤᱡ ᱯᱟᱲᱦᱟᱣ ᱨᱮᱱᱟᱜ ᱟᱹᱱ ᱠᱚ ᱞᱟᱹᱭ ᱮᱫᱟ, ᱢᱮᱠᱥᱤᱢᱟᱢ ᱯᱟᱲᱦᱟᱣ ᱫᱟᱲᱮᱭᱟᱜᱼᱟ 8 ᱫᱷᱟᱹᱵᱤᱡ᱾ ᱛᱟᱦᱞᱮ 8 ᱫᱷᱟᱹᱵᱤᱡ ᱯᱟᱲᱦᱟᱣ ᱠᱟᱛᱮ ᱠᱤ ᱟᱫᱚ ᱜᱚ ᱯᱟᱹᱨᱥᱤ ᱥᱮ ᱥᱟᱱᱛᱟᱲᱤ ᱯᱟᱹᱨᱥᱤ ᱛᱮ ᱵᱟᱵᱚᱱ ᱯᱟᱲᱦᱟᱣ ᱫᱟᱲᱮᱭᱟᱜᱼᱟ? ᱱᱚᱣᱟ ᱠᱩᱠᱞᱤ ᱫᱚ ᱵᱩᱨᱵᱩᱨᱚᱜ ᱠᱟᱱᱟ᱾ ᱱᱚᱣᱟ ᱠᱚ ᱨᱮᱱᱟᱜ ᱪᱤᱴᱷᱤ ᱪᱟᱯᱟᱴᱤ ᱟᱵᱚ ᱢᱟᱹᱡᱷᱤ ᱯᱟᱨᱜᱟᱱᱟ ᱢᱚᱦᱚᱞ ᱛᱟᱞᱟ ᱛᱮᱦᱚᱸ ᱮᱢ ᱞᱟᱹᱠᱛᱤ ᱠᱟᱱ ᱛᱟᱵᱚᱱᱟ᱾ ᱦᱟᱞᱟ ᱜᱮᱵᱚᱱ ᱧᱮᱞ ᱟᱠᱟᱫᱟ ᱟᱵᱚ ᱱᱤᱛ ᱱᱚᱜᱼᱚ ᱱᱟ ᱮᱠᱡᱟᱢ ᱠᱚ 13ᱴᱤ ᱵᱷᱟᱥᱟ ᱛᱮᱠᱚ ᱯᱟᱲᱦᱟᱣ ᱫᱟᱲᱮᱭᱟᱜ ᱠᱟᱱᱟ, ᱢᱮᱱᱠᱷᱟᱱ ᱥᱟᱱᱛᱟᱲᱤ ᱯᱟᱹᱨᱥᱤ ᱫᱚ ᱚᱸᱰᱮ ᱫᱚ ᱵᱟᱠᱚ ᱥᱮᱞᱮᱫ ᱟᱠᱟᱫᱟ᱾ ᱱᱚᱜᱼᱚ ᱱᱟ ᱠᱚ ᱧᱮᱞ ᱠᱟᱛᱮ ᱠᱤᱱᱛᱩ ᱟᱵᱚ ᱦᱚᱸ ᱱᱚᱣᱟ ᱯᱟᱨᱜᱟᱱᱟ ᱢᱟᱦᱟᱞ ᱯᱟᱦᱴᱟ ᱠᱷᱚᱱᱟᱜ ᱪᱤᱴᱷᱤ ᱵᱚᱱ ᱮᱢᱟ ᱡᱮ ᱟᱞᱮᱭᱟᱜ ᱦᱚᱸ ᱥᱚᱝᱵᱤᱫᱷᱟᱱ ᱥᱤᱠᱨᱤᱛᱤ ᱵᱷᱟᱥᱟ ᱠᱟᱱ ᱛᱟᱵᱚᱱᱟ, ᱛᱟᱦᱞᱮ ᱠᱷᱟᱱ ᱟᱞᱮᱭᱟᱜ ᱱᱚᱣᱟ ᱵᱷᱟᱥᱟ ᱛᱮ ᱪᱮᱫᱟᱜ ᱯᱚᱨᱤᱠᱠᱷᱟ ᱵᱟᱞᱮ ᱮᱢ ᱫᱟᱲᱮᱭᱟᱜᱼᱟ? ᱱᱚᱜᱼᱚ ᱱᱚᱝᱠᱟ ᱞᱟᱹᱲᱦᱟᱹᱭ ᱮᱰᱩᱠᱮᱥᱚᱱ ᱨᱮ ᱡᱟᱦᱟᱸ ᱞᱮᱠᱟ ᱛᱟᱦᱮᱱᱟ, ᱡᱚᱛᱚ ᱞᱮᱵᱮᱞ ᱨᱮᱜᱮ ᱟᱵᱚᱣᱟᱜ ᱞᱟᱹᱲᱦᱟᱹᱭ ᱛᱟᱦᱮᱱ ᱛᱟᱵᱚᱱᱟ᱾ ᱟᱨ ᱱᱚᱣᱟ ᱫᱤᱥ ᱦᱩᱫᱤᱥ ᱢᱟ ᱮᱢ ᱞᱟᱹᱜᱤᱫ ᱟᱵᱚᱨᱮᱱ ᱢᱮᱱᱟᱜ ᱠᱤᱱ ᱜᱮᱭᱟ᱾ ᱱᱩᱠᱤᱱᱟᱜ ᱫᱤᱥ ᱦᱩᱫᱤᱥ ᱟᱵᱚ ᱡᱚᱛᱚ ᱠᱟᱹᱢᱤᱭᱟᱹ ᱠᱚ, ᱟᱵᱚ ᱡᱚᱛᱚ ᱢᱟᱹᱡᱷᱤ ᱵᱟᱵᱟ ᱠᱚ ᱢᱚᱡᱽ ᱥᱟᱺᱦᱤᱡ, ᱱᱟᱯᱟᱭ ᱥᱟᱺᱦᱤᱡ ᱞᱩᱛᱩᱨ ᱨᱮ ᱵᱮᱫ ᱠᱟᱛᱮ ᱟᱵᱚ ᱵᱚᱱ ᱛᱮᱦᱮᱧ ᱡᱟᱦᱟᱸ ᱵᱚᱱ ᱦᱮᱞᱢᱮᱞ ᱵᱚᱱ ᱧᱟᱢ ᱮᱫᱟ, ᱫᱤᱥ ᱦᱩᱫᱤᱥ ᱠᱚ ᱮᱢᱟ ᱵᱚᱱᱟ, ᱟᱵᱚ ᱵᱚᱱ ᱪᱟᱞᱟᱜᱼᱟ ᱟᱨ ᱱᱚᱝᱠᱟᱱ ᱵᱚᱱ ᱠᱟᱹᱢᱤᱭᱟ᱾ ᱠᱳᱞᱠᱟᱛᱟ ᱱᱟᱜᱟᱨ ᱯᱟᱦᱴᱟ ᱠᱷᱚᱱᱟᱜ ᱤᱧᱤᱧ ᱞᱟᱹᱭᱟ, ᱟᱞᱮᱭᱟᱜ ᱱᱚᱜᱼᱚ ᱱᱚᱝᱠᱟ ᱥᱩᱠ ᱫᱩᱠ ᱫᱚ ᱢᱮᱱᱟᱜ ᱟᱠᱟᱫ ᱜᱮᱭᱟ᱾ ᱱᱚᱝᱠᱟ ᱪᱤᱴᱷᱤ ᱪᱟᱯᱟᱴᱤ ᱟᱵᱚ ᱱᱚᱝᱠᱟ ᱵᱚᱱ ᱚᱞ ᱠᱟᱛᱮ ᱵᱚᱱ ᱠᱳᱞᱟ ᱟᱨᱠᱤ᱾ ᱵᱤᱵᱷᱤᱱᱱᱚ ᱵᱤᱥᱥᱚᱵᱤᱫᱽᱫᱟᱞᱚᱭ ᱡᱟᱦᱟᱸ ᱯᱷᱮᱠ ST ᱵᱤᱵᱷᱤᱱᱱᱚ ᱥᱚᱝᱜᱚᱴᱷᱚᱱ ᱠᱚ ᱞᱟᱹᱲᱦᱟᱹᱭ ᱮᱫᱟ, ᱟᱵᱚ ᱦᱚᱸᱵᱚᱱ ᱞᱟᱹᱲᱦᱟᱹᱭ ᱫᱟᱲᱮᱭᱟᱜᱼᱟ᱾ ᱯᱨᱚᱛᱮᱠᱴᱤ ᱢᱟᱱᱮ ᱮᱰᱢᱤᱥᱚᱱ ᱥᱚᱢᱚᱭ ᱡᱟᱦᱟᱸ ᱞᱮᱠᱟ ᱯᱷᱮᱠ ᱮᱥᱴᱤ ᱠᱚ ᱵᱚᱞᱚᱜ ᱠᱟᱱᱟ, ᱚᱱᱠᱟ ᱜᱮ ᱪᱟᱹᱠᱨᱤ ᱠᱷᱮᱛᱨᱮ ᱠᱚ ᱵᱚᱞᱚᱜ ᱠᱟᱱᱟ᱾ ᱢᱤᱫᱴᱟᱝ ᱪᱤᱴᱷᱤ ᱮᱢ ᱞᱮᱠᱷᱟᱱ ᱜᱮ ᱢᱤᱫᱴᱟᱝ ᱵᱷᱟᱭᱤᱥ ᱪᱟᱱᱥᱮᱞᱚᱨ ᱥᱮ ᱯᱨᱤᱱᱥᱤᱯᱟᱞ ᱥᱮ ᱦᱮᱰᱢᱟᱥᱴᱟᱨ ᱢᱚᱥᱟᱭ ᱡᱮ ᱟᱞᱮᱭᱟᱜ ᱨᱳᱥᱴᱟᱨ ᱡᱟᱦᱟᱸ ᱞᱮᱠᱟ ᱯᱮ ᱢᱟᱱᱟᱣᱟ, ᱚᱱᱠᱟ ᱜᱮ ᱠᱤᱱᱛᱩ ᱚᱨᱤᱡᱤᱱᱟᱞ ᱮᱥᱴᱤ ᱠᱚ ᱦᱩᱭ ᱦᱚᱪᱚᱣᱟ᱾ ᱡᱟᱦᱟᱸ ᱟᱯᱮᱭᱟᱜ ᱡᱩᱫᱤ ᱮᱥᱴᱤ ᱮᱥᱥᱤ ᱥᱮᱞ ᱛᱟᱦᱮᱱᱟ, ᱚᱸᱰᱮ ᱫᱚ ᱚᱨᱤᱡᱤᱱᱟᱞ ᱮᱥᱴᱤ ᱠᱚᱣᱟᱜ ᱢᱤᱫᱴᱟᱝ ᱠᱚᱢᱤᱴᱤ ᱛᱮᱭᱟᱨ ᱛᱟᱦᱮᱸ ᱫᱚᱨᱠᱟᱨ ᱠᱟᱱᱟ, ᱛᱟᱦᱞᱮ ᱩᱱᱠᱩ ᱠᱚ ᱵᱩᱡᱽ ᱫᱟᱲᱮᱭᱟᱜᱼᱟ᱾ ᱯᱨᱚᱛᱮᱠᱴᱤ ᱪᱟᱹᱠᱨᱤ ᱠᱷᱮᱛᱨᱮ, ᱯᱤᱮᱥᱥᱤ ᱢᱮᱱ, ᱮᱥᱮᱥᱥᱤ ᱢᱮᱱ, ᱡᱟᱦᱟᱸ ᱪᱟᱹᱠᱨᱤ ᱨᱮᱜᱮ ᱯᱨᱚᱛᱮᱠᱴᱤ ᱮᱴᱟᱜ, ᱢᱟᱱᱮ ᱟᱵᱚ ᱥᱟᱱᱛᱟᱲ ᱵᱟᱫ ᱠᱟᱛᱮ ᱥᱮ ᱟᱹᱫᱤᱵᱟᱹᱥᱤ ᱵᱟᱫ ᱠᱟᱛᱮ ᱥᱮ ᱚᱨᱤᱡᱤᱱᱟᱞ ᱮᱥᱴᱤ ᱵᱟᱫ ᱠᱟᱛᱮ ᱚᱸᱰᱮ ᱠᱚ ᱵᱚᱞᱚᱜ ᱠᱟᱱᱟ᱾ ᱱᱚᱣᱟ ᱞᱟᱹᱲᱦᱟᱹᱭ ᱦᱚᱸ ᱠᱤᱱᱛᱩ ᱟᱵᱚᱣᱟᱜ ᱞᱟᱹᱠᱛᱤ ᱢᱮᱱᱟᱜᱼᱟ᱾ ᱡᱟᱦᱟᱸ ᱞᱮᱠᱟ ᱥᱟᱢᱟᱡᱤᱠ ᱥᱮᱫ ᱞᱮᱠᱟᱛᱮ ᱵᱚᱱ ᱞᱟᱹᱲᱦᱟᱹᱭ ᱠᱟᱱᱟ, ᱱᱚᱝᱠᱟ ᱫᱚ ᱚᱞᱚᱜ ᱯᱟᱲᱦᱟᱣ ᱥᱮᱫ ᱥᱮ ᱪᱟᱹᱠᱨᱤ ᱠᱷᱮᱛᱨᱮ ᱦᱚᱸ ᱟᱵᱚᱣᱟᱜ ᱞᱟᱹᱲᱦᱟᱹᱭ ᱫᱚ ᱛᱟᱦᱮᱱᱟ᱾ ᱡᱚᱛᱚ ᱥᱮᱫ ᱞᱮᱠᱟ ᱛᱮᱜᱮ ᱞᱟᱹᱠᱛᱤ ᱦᱩᱭᱩᱜᱼᱟ᱾ ᱢᱟᱹᱡᱷᱤ ᱯᱟᱨᱜᱟᱱᱟ ᱢᱚᱦᱚᱞ, ᱥᱤᱠᱠᱷᱚᱠ, ᱢᱟᱱᱮ ᱢᱟᱪᱮᱫ ᱥᱮᱞ ᱛᱮᱭᱟᱨ ᱦᱩᱭᱩᱜᱼᱟ, ᱢᱮᱰᱤᱠᱮᱞ ᱚᱯᱷᱤᱥᱟᱨ ᱠᱚᱣᱟᱜ ᱥᱮᱞ ᱦᱩᱭᱩᱜᱼᱟ, ᱯᱨᱚᱯᱷᱮᱥᱚᱨ ᱠᱚᱣᱟᱜ ᱥᱮᱞ ᱦᱩᱭ ᱞᱟᱹᱠᱛᱤ ᱠᱟᱱᱟ᱾ ᱡᱚᱛᱚ ᱦᱚᱲ ᱱᱚᱝᱠᱟ ᱪᱟᱸᱜᱟ ᱠᱟᱛᱮ ᱟᱵᱚ ᱥᱮᱞ ᱵᱚᱱ ᱵᱮᱱᱟᱣᱟ᱾ ᱟᱨ ᱢᱟᱹᱡᱷᱤ ᱢᱤᱫᱴᱟᱝ ᱜᱮ ᱥᱚᱝᱜᱚᱴᱷᱚᱱ ᱛᱟᱦᱮᱱᱟ ᱯᱚᱪᱷᱤᱢ ᱵᱟᱝᱞᱟ ᱯᱚᱱᱚᱛ ᱨᱮ, ᱚᱱᱟ ᱫᱚ ᱢᱟᱹᱡᱷᱤ ᱯᱟᱨᱜᱟᱱᱟ ᱢᱚᱦᱚᱞ ᱜᱮ ᱛᱟᱦᱮᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱛᱟᱦᱮᱱᱟ᱾ ᱡᱟᱦᱟᱸ ᱨᱮᱜᱮ ᱡᱟᱦᱟᱸᱭᱟᱜ ᱫᱩᱠ ᱦᱩᱭᱩᱜᱼᱟ, ᱩᱱᱤᱭᱟᱜ ᱢᱚᱱᱮ ᱨᱮ ᱚᱱᱛᱚᱨ ᱨᱮ ᱢᱤᱫᱴᱟᱝ ᱜᱮ ᱦᱤᱡᱩᱜᱼᱟ, ᱤᱧ ᱮ ᱫᱳᱜ ᱫᱟᱲᱮᱭᱟᱹᱧᱟ ᱱᱚᱣᱟ ᱫᱩᱠ ᱵᱮᱲᱟ ᱨᱮ, ᱚᱱᱟ ᱫᱚ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱱᱚᱜᱼᱚ ᱱᱚᱝᱠᱟ ᱜᱮ ᱟᱵᱚᱣᱟᱜ ᱡᱮᱞᱟ ᱨᱮᱵᱚᱱ ᱠᱟᱹᱢᱤᱭᱟ, ᱥᱚᱦᱚᱨ ᱨᱮᱵᱚᱱ ᱠᱟᱹᱢᱤᱭᱟ, ᱡᱟᱦᱟᱸᱭ ᱡᱟᱦᱟᱸᱭ ᱴᱷᱮᱱ ᱜᱮ ᱢᱮᱱᱟᱜ ᱠᱟᱜ ᱵᱚᱱᱟ, ᱤᱭᱩᱱᱤᱵᱷᱟᱨᱥᱤᱴᱤ ᱢᱮᱱᱟᱜ, ᱥᱠᱩᱞ ᱢᱮᱱᱟᱜ, ᱠᱚᱞᱮᱡᱽ ᱢᱮᱱᱟᱜ, ᱛᱚᱵᱮ ᱟᱹᱱᱤᱡ ᱟᱵᱚᱣᱟᱜ ᱥᱚᱝᱜᱚᱴᱷᱚᱱ ᱟᱨᱦᱚᱸ ᱠᱮᱴᱮᱡᱚᱜᱼᱟ, ᱞᱟᱦᱟ ᱥᱮᱫ ᱪᱟᱞᱟᱜᱼᱟ᱾ ᱟᱨ ᱱᱚᱣᱟ ᱥᱚᱝᱜᱚᱴᱷᱚᱱ ᱨᱮᱱᱟᱜ ᱧᱩᱛᱩᱢ ᱟᱵᱚᱣᱟᱜ ᱢᱚᱱᱮ ᱨᱮ ᱚᱱᱛᱚᱨ ᱨᱮ ᱛᱟᱦᱮᱱ ᱛᱟᱵᱚᱱᱟ, ᱥᱮ ᱡᱚᱛᱚ ᱦᱚᱲ ᱠᱚ ᱯᱟᱹᱛᱭᱟᱹᱣᱟᱜᱼᱟ᱾ ᱠᱟᱹᱢᱤ ᱜᱮ ᱠᱟᱛᱷᱟᱭ ᱨᱚᱲᱟ, ᱯᱨᱚᱪᱟᱨ ᱫᱚ ᱵᱟᱝ᱾ ᱟᱨᱚ ᱡᱟᱹᱥᱛᱤ ᱠᱟᱛᱷᱟ ᱵᱟᱹᱧ ᱢᱮᱱᱟ᱾ ᱟᱨ ᱢᱤᱫ ᱫᱷᱟᱣ ᱥᱟᱱᱟᱢ ᱠᱚ ᱛᱮᱦᱮᱧ ᱡᱟᱦᱟᱸ ᱭᱩ ᱵᱟᱵᱟ ᱛᱟᱠᱚ ᱥᱟᱺᱜᱤᱧ ᱠᱷᱚᱱᱟᱜ ᱯᱮ ᱦᱮᱡ ᱟᱠᱟᱱ ᱛᱟᱵᱚᱱᱟ, ᱟᱨ ᱟᱵᱚᱨᱮᱱ ᱚᱨᱤᱡᱤᱱᱟᱞ ᱞᱤᱰᱟᱨ, ᱥᱟᱹᱨᱤ ᱞᱤᱰᱟᱨ ᱱᱤᱛᱭᱟᱱᱚᱱᱫᱚ ᱵᱟᱹᱵᱩ ᱟᱨ ᱨᱚᱵᱤᱱ ᱵᱟᱹᱵᱩ ᱛᱟᱹᱠᱤᱱ ᱟᱨ ᱢᱤᱫ ᱫᱷᱟᱣ ᱫᱚᱦᱲᱟ ᱤᱧᱟᱹᱜ ᱜᱚᱰ ᱡᱚᱦᱟᱨ ᱮᱢ ᱠᱟᱛᱮ ᱠᱷᱟᱴᱚ ᱢᱟᱪᱷᱟᱛᱮ ᱠᱟᱛᱷᱟᱧ ᱢᱩᱪᱟᱹᱫ ᱮᱫᱟ᱾ ᱡᱚᱦᱟᱨ᱾ ᱟᱹᱰᱤ ᱟᱹᱰᱤ ᱥᱟᱨᱦᱟᱣ ᱟᱵᱚᱭᱤᱡ ᱢᱟᱱᱚᱛᱟᱱ ᱠᱳᱞᱠᱟᱛᱟ ᱱᱟᱜᱟᱨ ᱯᱟᱨᱜᱟᱱᱟ ᱵᱟᱵᱟ, ᱮᱰᱵᱷᱟᱭᱡᱟᱨ ᱢᱟᱱᱚᱛᱟᱱ ᱜᱩᱨᱩᱯᱚᱫᱚ ᱥᱚᱨᱮᱱ, ᱟᱹᱰᱤ ᱫᱟᱢᱟᱱ ᱠᱟᱛᱷᱟ ᱠᱚᱭ ᱞᱟᱹᱭ ᱠᱮᱫᱟ᱾ ᱱᱤᱛᱚᱜ ᱫᱚ ᱢᱩᱪᱟᱹᱫ ᱨᱮ ᱞᱟᱹᱭᱮᱫ ᱛᱟᱵᱚᱱᱟᱭ ᱠᱷᱟᱴᱚ ᱢᱟᱪᱷᱟᱛᱮ ᱯᱩᱨᱵᱚ ᱵᱚᱨᱫᱷᱚᱢᱟᱱ ᱡᱮᱞᱟ ᱡᱚᱜᱚ ᱯᱟᱨᱜᱟᱱᱟ ᱵᱟᱵᱟ ᱥᱚᱯᱚᱱ ᱠᱩᱢᱟᱨ ᱦᱮᱢᱵᱨᱚᱢ ᱥᱮ ᱢᱩᱨᱢᱩ ᱠᱟᱱᱟ, ᱢᱩᱨᱢᱩ, ᱠᱟᱹᱴᱤᱡ ᱱᱮᱦᱚᱨᱟᱭ ᱠᱟᱱᱟ ᱠᱷᱟᱴᱚ ᱢᱟᱪᱷᱟᱛᱮ ᱞᱟᱹᱭ ᱞᱟᱹᱜᱤᱫ ᱛᱮ᱾ ᱱᱤᱛᱚᱜ ᱠᱷᱟᱡ ᱜᱮ ᱟᱵᱚᱨᱮᱱ, ᱛᱟᱨᱯᱚᱨᱮ ᱠᱷᱟᱡ ᱜᱮ ᱟᱵᱚ ᱯᱚᱱᱚᱛ ᱯᱟᱨᱜᱟᱱᱟ ᱵᱟᱵᱟ ᱠᱚ ᱞᱟᱹᱭ ᱛᱟᱵᱚᱱᱟ᱾ ᱪᱮᱫ ᱠᱚ ᱟᱸᱡᱚᱢ ᱠᱮᱫ ᱛᱟᱵᱚᱱᱟ, ᱚᱱᱟ ᱨᱮᱱᱟᱜ ᱥᱚᱞᱤᱭᱩᱥᱚᱱ ᱠᱚ ᱞᱟᱹᱭ ᱛᱟᱵᱚᱱᱟ᱾ ᱛᱮᱦᱮᱧ ᱱᱚᱣᱟ ᱠᱳᱞᱠᱟᱛᱟ ᱠᱚᱯᱷᱤ ᱦᱟᱣᱩᱥ ᱨᱮ ᱥᱴᱮᱴ ᱨᱤᱯᱨᱮᱡᱮᱱᱴᱮᱴᱤᱵᱷ ᱠᱚᱱᱯᱷᱟᱨᱮᱱᱥ ᱨᱮ ᱦᱮᱡ ᱥᱮᱴᱮᱨ ᱟᱠᱟᱱ ᱫᱤᱥᱚᱢ ᱯᱟᱨᱜᱟᱱᱟ ᱵᱟᱵᱟ ᱢᱟᱱᱚᱛᱟᱱ ᱱᱤᱛᱭᱟᱱᱚᱱᱫᱚ ᱦᱮᱢᱵᱨᱚᱢ, ᱯᱚᱱᱚᱛ ᱯᱟᱨᱜᱟᱱᱟ ᱵᱟᱵᱟ ᱢᱟᱱᱚᱛᱟᱱ ᱨᱚᱵᱤᱱ ᱴᱩᱰᱩ ᱜᱚᱢᱠᱮ, ᱯᱚᱱᱚᱛ ᱨᱮᱱ ᱯᱟᱨᱟᱱᱤᱠ ᱵᱟᱵᱟ ᱢᱟᱱᱚᱛᱟᱱ ᱰᱚᱠᱴᱚᱨ ᱮᱢ ᱥᱚᱨᱮᱱ, ᱡᱚᱜᱚ ᱯᱟᱨᱜᱟᱱᱟ ᱵᱟᱵᱟ ᱢᱟᱱᱚᱛᱟᱱ ᱨᱟᱡᱮᱱᱫᱨᱚᱱᱟᱛᱷ ᱢᱩᱨᱢᱩ ᱟᱨ ᱥᱟᱱᱟᱢ ᱯᱟᱦᱴᱟ ᱨᱮᱱ ᱦᱮᱡ ᱥᱮᱴᱮᱨ ᱟᱠᱟᱱ ᱯᱟᱨᱜᱟᱱᱟ ᱵᱟᱵᱟ ᱠᱚ, ᱢᱟᱹᱡᱷᱤ ᱵᱟᱵᱟ ᱠᱚ, ᱢᱟᱹᱡᱷᱤ ᱦᱚᱯᱚᱱ ᱠᱚ, ᱥᱟᱱᱟᱢ ᱠᱚᱴᱷᱮᱱ ᱤᱧᱟᱹᱜ ᱛᱚᱨᱚᱯ ᱠᱷᱚᱱ ᱜᱚᱰ ᱡᱚᱦᱟᱨ ᱤᱧ ᱪᱟᱞ ᱟᱵᱚᱱ ᱠᱟᱱᱟ᱾ ᱛᱮᱦᱮᱧ ᱱᱚᱣᱟ ᱠᱚᱱᱯᱷᱟᱨᱮᱱᱥ ᱨᱮᱵᱚᱱ ᱦᱮᱡ ᱟᱠᱟᱱᱟ, ᱟᱹᱛᱩ ᱚᱲᱟᱜ ᱠᱷᱚᱱ ᱵᱚᱱ ᱦᱮᱡ ᱟᱠᱟᱱᱟ ᱥᱟᱶᱛᱟ ᱨᱮᱭᱟᱜ ᱠᱟᱹᱢᱤ ᱤᱫᱤ ᱠᱟᱛᱮ᱾ ᱥᱟᱶᱛᱟ ᱠᱟᱹᱢᱤ ᱵᱚᱱ ᱮᱦᱚᱵ ᱟᱠᱟᱫᱟ, ᱥᱟᱱᱟᱢ ᱠᱚᱛᱮ ᱵᱚᱱ ᱞᱟᱦᱟ ᱤᱫᱤᱭᱮᱫᱟ, ᱪᱷᱩᱲᱭᱟᱹᱣ ᱤᱫᱤᱭᱮᱫᱟ ᱵᱚᱱ᱾ ᱠᱤᱱᱛᱩ ᱵᱟᱥᱛᱚᱵ ᱯᱚᱨᱤᱥᱛᱷᱤᱛᱤ ᱠᱟᱹᱴᱤᱡ ᱵᱚᱱ ᱩᱭᱦᱟᱹᱨ ᱞᱮᱠᱷᱟᱱ, ᱥᱟᱱᱟᱢ ᱠᱚᱵᱚᱱ ᱠᱟᱹᱴᱤᱡ ᱵᱚᱱ ᱞᱟᱹᱭ ᱵᱟᱲᱟ ᱠᱮᱫᱟ, ᱠᱟᱹᱴᱤᱡ ᱠᱟᱹᱴᱤᱡ ᱵᱚᱱ ᱵᱩᱰᱟᱹ ᱦᱚᱴᱚ ᱟᱫᱟ ᱡᱮ ᱟᱹᱰᱤ ᱮᱴᱠᱮᱴᱚᱬᱮ ᱵᱚᱱ ᱯᱟᱲᱟᱜ ᱠᱟᱱᱟ᱾ ᱵᱟᱝᱢᱟ ᱟᱨᱚ ᱢᱤᱫᱴᱟᱝ ᱜᱨᱩᱯ ᱢᱮᱱᱟᱜ ᱛᱟᱵᱚᱱᱟ, ᱠᱚ ᱵᱮᱱᱟᱣ ᱟᱠᱟᱫᱟ, ᱩᱱᱠᱩ ᱥᱟᱶ ᱫᱚᱢᱮ ᱵᱚᱱ ᱵᱤᱨᱳᱫ ᱫᱟᱲᱮᱭᱟᱜ ᱠᱟᱱᱟ᱾ ᱵᱟᱥᱛᱚᱵ ᱫᱚ ᱞᱟᱹᱭ ᱞᱮᱠᱷᱟᱱ, ᱟᱹᱞᱤᱧ ᱯᱩᱨᱵᱚ ᱵᱚᱨᱫᱷᱚᱢᱟᱱ ᱡᱮᱞᱟ ᱨᱮ ᱦᱚᱲ ᱠᱟᱱᱟᱞᱤᱧ, ᱵᱤᱡᱚᱭ ᱫᱟᱞᱤ ᱢᱤᱥᱚᱱ ᱨᱮᱞᱤᱧ ᱠᱟᱹᱢᱤᱭᱟ᱾ ᱡᱟᱸᱜᱟ ᱯᱨᱚᱛᱤ ᱟᱹᱞᱤᱧ ᱞᱤᱧ ᱛᱚᱦᱚᱫᱚᱜ ᱠᱟᱱᱟ᱾ ᱡᱚᱠᱷᱚᱱ ᱜᱮ ᱡᱟᱦᱟᱸ ᱠᱟᱹᱢᱤ ᱞᱤᱧ ᱥᱟᱵ ᱮᱫᱟ, ᱮᱦᱚᱵ ᱫᱟᱞᱤᱧ, ᱚᱱᱛᱮ ᱜᱮᱞᱤᱧ ᱛᱚᱦᱚᱫᱚᱜ ᱠᱟᱱᱟ᱾ ᱵᱟᱝ ᱫᱚ ᱨᱟᱡᱽᱟᱹᱨᱤ ᱨᱮᱱᱟᱜ ᱠᱳᱱᱳ ᱜᱚᱲᱚ ᱜᱚᱯᱚᱲ ᱞᱤᱧ ᱧᱟᱢ, ᱵᱟᱝ ᱫᱚ ᱪᱮᱛᱟᱱ ᱢᱚᱦᱚᱞ ᱨᱮᱭᱟᱜ ᱠᱳᱱᱳ ᱜᱚᱲᱚ ᱜᱚᱯᱚᱲ ᱞᱤᱧ ᱧᱟᱢ ᱮᱫᱟ, ᱚᱱᱠᱟᱱ ᱟᱥᱚᱠᱟᱭ ᱞᱮᱠᱟᱛᱮ ᱟᱹᱞᱤᱧ ᱫᱚ ᱚᱱᱠᱟᱱ ᱜᱚᱲᱚ ᱜᱚᱯᱚᱲ ᱫᱚ ᱵᱟᱹᱞᱤᱧ ᱧᱟᱢ ᱟᱠᱟᱫᱟ᱾ ᱟᱹᱞᱤᱧ ᱟᱹᱰᱤ ᱵᱟᱨ ᱞᱤᱧ ᱯᱷᱳᱱ ᱵᱟᱲᱟ ᱟᱠᱟᱫᱟ, ᱡᱚᱜᱚ ᱯᱟᱨᱜᱟᱱᱟ ᱵᱟᱵᱟ ᱴᱷᱮᱱ ᱞᱤᱧ ᱯᱷᱳᱱ ᱵᱟᱲᱟ ᱟᱠᱟᱫᱟ, ᱰᱚᱠᱴᱚᱨ ᱮᱢ ᱥᱚᱨᱮᱱ ᱥᱟᱶᱛᱮ ᱯᱟᱨᱟᱱᱤᱠ ᱵᱟᱵᱟ ᱴᱷᱮᱱ ᱞᱤᱧ ᱯᱷᱳᱱ ᱵᱟᱲᱟ ᱟᱠᱟᱫᱟ ᱡᱮ ᱢᱟ ᱪᱮᱛᱟᱱ ᱥᱮᱫ ᱠᱟᱹᱴᱤᱡ ᱡᱳᱜᱟᱡᱳᱜᱽ ᱛᱟᱵᱚᱱ ᱯᱮ᱾ ᱚᱛᱷᱚᱪᱚ ᱟᱵᱚᱣᱟᱜ ᱡᱟᱦᱟᱸ ᱢᱤᱫᱴᱟᱝ ᱯᱮᱨᱟᱞᱟᱞ ᱥᱮᱵᱚᱱ ᱞᱟᱹᱭᱟ, ᱥᱮ ᱟᱵᱚ ᱵᱤᱨᱩᱫᱽᱫᱷᱚ ᱵᱤᱠᱷᱩᱵᱫᱷᱚ ᱢᱤᱫᱴᱟᱝ ᱫᱚᱞ ᱢᱮᱱᱟᱭ ᱠᱟᱱ ᱛᱟᱵᱚᱱᱟᱭ, ᱡᱟᱦᱟᱸᱭ ᱠᱚ ᱨᱟᱢᱪᱚᱸᱫᱽᱨᱚ ᱢᱩᱨᱢᱩ ᱮᱢᱟᱱ ᱠᱚ ᱢᱮᱱᱟᱜ ᱠᱚ, ᱛᱟᱦᱮᱸ ᱠᱟᱱᱟ ᱠᱚ, ᱵᱟᱫᱚᱞ ᱠᱤᱥᱠᱩ ᱞᱮᱠᱟᱱ ᱦᱚᱲ ᱠᱚ ᱛᱟᱦᱮᱸ ᱠᱟᱱᱟ, ᱢᱮᱱᱟᱜ ᱠᱚᱜᱮᱭᱟ ᱮᱠᱷᱚᱱᱚ᱾ ᱩᱱᱠᱩ ᱚᱸᱰᱮ ᱠᱷᱚᱱ ᱠᱚ ᱱᱟᱱᱟ ᱦᱩᱱᱟᱹᱨ ᱛᱮ ᱩᱱᱠᱩ ᱯᱚᱞᱤᱴᱤᱠᱟᱞ ᱥᱟᱯᱳᱨᱴ ᱦᱚᱸᱠᱚ ᱦᱟᱛᱟᱣ ᱮᱫᱟ ᱛᱚᱞᱮ ᱛᱚᱞᱮ᱾ ᱟᱨ ᱱᱮ ᱦᱚᱲ ᱫᱚ ᱠᱟᱹᱴᱤᱡ ᱯᱚᱞᱤᱴᱤᱠᱟᱞ ᱥᱟᱯᱳᱨᱴ ᱮᱢ ᱦᱟᱛᱟᱣ ᱪᱟᱞᱟᱜᱼᱟ, ᱚᱸᱰᱮ ᱫᱚᱠᱚ ᱞᱟᱹᱭ ᱮᱫᱟ, "ᱩᱱᱤ ᱫᱚ ᱨᱟᱡᱽᱟᱹᱨᱤ ᱥᱟᱶ ᱡᱚᱯᱲᱟᱣ ᱜᱮᱭᱟ, ᱨᱟᱡᱽᱟᱹᱨᱤ ᱫᱟᱭ᱾" ᱩᱱᱠᱩ ᱫᱚᱠᱚ ᱵᱟᱹᱲᱤᱡ ᱜᱮᱭᱟ ᱠᱚ, ᱱᱟᱱᱟ ᱦᱩᱱᱟᱹᱨ ᱚᱯᱚᱯᱨᱚᱪᱟᱨ ᱠᱚ ᱯᱨᱚᱪᱟᱨ ᱮᱫᱟ᱾ ᱚᱛᱷᱚᱪᱚ ᱟᱹᱞᱤᱧ ᱵᱷᱤᱛᱤᱨ ᱫᱷᱟᱹᱵᱤᱡ ᱠᱟᱹᱴᱤᱡ ᱧᱮᱞ ᱮᱫᱟ ᱡᱮ ᱵᱟᱝᱢᱟ ᱩᱱᱠᱩ ᱫᱚ ᱵᱷᱤᱛᱤᱨ ᱥᱮᱫ ᱠᱚ ᱵᱚᱞᱚᱱ ᱠᱟᱱᱟ, ᱵᱷᱤᱛᱤᱨ ᱛᱮ ᱡᱟᱦᱟᱸᱭ ᱠᱚ ᱟᱞᱚ ᱠᱚ ᱟᱹᱭᱠᱟᱹᱣ ᱢᱟ, ᱨᱟᱡᱽᱟᱹᱨᱤ ᱥᱟᱶ ᱡᱚᱯᱲᱟᱣ ᱠᱟᱛᱮ ᱡᱟᱦᱟᱸ ᱵᱟᱝ ᱫᱟᱲᱮᱭᱟᱜ ᱠᱟᱹᱢᱤ ᱦᱚᱸᱠᱚ ᱫᱟᱲᱮ ᱦᱚᱪᱚᱭᱮᱫᱟ, ᱚᱸᱰᱮ ᱟᱹᱞᱤᱧ ᱫᱚᱞᱤᱧ ᱵᱟᱫᱽᱫᱷᱚᱜ ᱠᱟᱱᱟ᱾ ᱚᱱᱠᱟᱱ ᱥᱤᱪᱩᱭᱮᱥᱚᱱ ᱦᱚᱸ ᱦᱩᱭ ᱠᱟᱱᱟ ᱯᱩᱨᱵᱚ ᱵᱚᱨᱫᱷᱚᱢᱟᱱ ᱡᱮᱞᱟ ᱨᱮ ᱜᱚᱴᱟ ᱜᱮ, ᱠᱟᱞᱱᱟ, ᱠᱟᱴᱳᱣᱟ ᱛᱷᱮᱠᱮ ᱟᱨᱟᱢᱵᱷᱚ ᱠᱚᱨᱮ ᱨᱟᱭᱱᱟ, ᱜᱚᱴᱟ ᱜᱮ ᱚᱱᱠᱟ ᱜᱮ ᱦᱩᱭ ᱠᱟᱱᱟ᱾ ᱛᱚ ᱟᱹᱞᱤᱧ ᱛᱮᱦᱮᱧ ᱱᱚᱣᱟ ᱨᱟᱡᱽᱡᱚ ᱥᱚᱢᱢᱮᱞᱚᱱ ᱨᱮ ᱡᱟᱦᱟᱸᱭ ᱟᱵᱚᱨᱮᱱ ᱫᱤᱥᱚᱢ ᱯᱟᱨᱜᱟᱱᱟ ᱵᱟᱵᱟ ᱴᱷᱮᱱ, ᱯᱚᱱᱚᱛ ᱯᱟᱨᱜᱟᱱᱟ ᱵᱟᱵᱟ ᱴᱷᱮᱱ ᱞᱤᱧ ᱱᱮᱦᱚᱨ ᱡᱮ ᱟᱞᱮ ᱨᱮᱱ ᱦᱚᱲ ᱡᱚᱠᱷᱚᱱ ᱞᱮ ᱨᱟᱜᱟᱞᱮ, ᱟᱞᱮᱭᱟᱜ ᱨᱟᱜ ᱨᱮ ᱠᱟᱹᱴᱤᱡ ᱫᱚ ᱟᱸᱡᱚᱢ ᱛᱟᱞᱮᱭᱟ ᱟᱞᱮ᱾ ᱪᱮᱫᱟᱜ ᱵᱟᱝ ᱟᱞᱮ ᱫᱚᱢᱮ ᱩᱱ ᱥᱚᱢᱚᱭ ᱫᱚ ᱚᱥᱚᱦᱟᱭ ᱜᱮᱞᱮ ᱟᱹᱭᱠᱟᱹᱣᱟ᱾ ᱡᱮ ᱩᱱ ᱥᱚᱢᱚᱭ ᱠᱷᱚᱱ ᱟᱞᱮ ᱟᱹᱭᱠᱟᱹᱣᱟᱞᱮ ᱡᱮ ᱡᱟᱹᱱᱤᱡ ᱠᱷᱟᱱ ᱫᱚ ᱪᱤᱞᱤ ᱦᱚᱸ ᱵᱟᱹᱱᱩᱜ ᱠᱚᱛᱟ ᱞᱮᱠᱟ, ᱴᱩᱣᱟᱹᱨ ᱜᱤᱫᱽᱨᱟᱹ ᱞᱮᱠᱟᱞᱮ ᱟᱹᱭᱠᱟᱹᱣᱟ᱾ ᱚᱱᱠᱟ ᱡᱟᱛᱮ ᱟᱞᱚ ᱞᱮ ᱟᱹᱭᱠᱟᱹᱣ ᱢᱟ, ᱚᱱᱟ ᱞᱟᱹᱜᱤᱫ ᱠᱟᱹᱴᱤᱡ ᱫᱤᱥ ᱦᱩᱫᱤᱥ ᱠᱟᱹᱴᱤᱡ ᱱᱚᱣᱟ ᱮᱢ ᱛᱟᱵᱚᱱ ᱯᱮ᱾ ᱟᱵᱚ ᱫᱚᱵᱚᱱ ᱵᱟᱲᱟᱭ ᱜᱮᱭᱟ ᱡᱮ ᱟᱵᱚ ᱫᱚ ᱡᱟᱦᱟᱸ ᱰᱟᱦᱟᱨ ᱛᱮᱵᱚᱱ ᱛᱟᱲᱟᱢ ᱮᱫᱟ, ᱚᱱᱟ ᱰᱟᱦᱟᱨ ᱫᱚ ᱥᱚᱡᱷᱮ ᱰᱟᱦᱟᱨ ᱫᱚ ᱵᱟᱝ ᱠᱟᱱᱟ, ᱟᱹᱰᱤ ᱞᱮᱸᱡᱮᱫ ᱰᱟᱦᱟᱨ ᱠᱟᱱᱟ᱾ ᱯᱨᱚᱛᱤ ᱛᱟᱲᱟᱢ ᱯᱤᱪᱷᱩ ᱛᱮᱵᱚᱱ ᱛᱚᱦᱚᱫᱚᱜ ᱠᱟᱱ ᱜᱮᱭᱟ᱾ ᱮᱱᱛᱮ ᱨᱮᱦᱚᱸ ᱢᱤᱫᱴᱟᱝ ᱛᱮᱦᱮᱧ ᱠᱚᱱᱯᱷᱟᱨᱮᱱᱥ ᱞᱮᱠᱟᱱ ᱡᱟᱭᱜᱟ ᱨᱮᱵᱚᱱ ᱦᱮᱡ ᱠᱟᱱᱟ᱾ ᱪᱮᱫ ᱵᱚᱱ ᱜᱷᱮᱸᱴ ᱤᱫᱤᱭᱟ? ᱪᱮᱫ ᱵᱚᱱ ᱜᱷᱮᱸᱴ ᱤᱫᱤ ᱠᱟᱛᱮ ᱦᱟᱸᱰᱮ ᱵᱚᱱ ᱟᱹᱛᱩ ᱚᱲᱟᱜ ᱨᱮᱵᱚᱱ ᱞᱟᱲᱟ ᱟᱠᱚᱣᱟ, ᱪᱮᱫ ᱵᱚᱱ ᱞᱟᱹᱭ ᱥᱤᱠᱷᱟᱹᱣ ᱟᱠᱚᱣᱟ? ᱚᱱᱟ ᱠᱟᱹᱴᱤᱡ ᱵᱚᱱ ᱫᱤᱥᱚᱢ ᱯᱟᱨᱜᱟᱱᱟ ᱵᱟᱵᱟ ᱟᱨ ᱯᱚᱱᱚᱛ ᱯᱟᱨᱜᱟᱱᱟ ᱵᱟᱵᱟ ᱴᱷᱮᱱ ᱵᱚᱱ ᱟᱸᱡᱚᱢ ᱥᱟᱸᱜᱮ ᱤᱫᱤᱭᱟ᱾ ᱛᱚᱵᱮ ᱤᱧ ᱢᱮᱱ ᱫᱚ ᱢᱤᱫᱴᱟᱝ ᱠᱟᱛᱷᱟᱧ ᱞᱟᱹᱭ ᱞᱮᱜᱮ ᱛᱟᱦᱞᱮ, ᱚᱱᱟ ᱯᱚᱨᱤᱯᱨᱮᱠᱠᱷᱤᱛᱮ ᱡᱮ ᱠᱟᱹᱴᱤᱡ ᱫᱚᱵᱚᱱ ᱞᱟᱹᱭ ᱵᱩᱡᱷᱟᱹᱣ ᱠᱚᱜᱮᱭᱟ᱾ ᱮᱢᱚᱱ ᱠᱤᱪᱷᱩ ᱦᱚᱲ ᱢᱮᱱᱟᱜ ᱠᱚᱣᱟ, ᱮᱠ ᱨᱩᱠᱷᱤᱭᱟᱹ ᱜᱮᱭᱟ ᱠᱚ, ᱵᱟᱝ ᱟᱞᱮ ᱫᱚ ᱨᱟᱢᱪᱚᱸᱫᱽᱨᱚ ᱢᱩᱨᱢᱩ ᱠᱟᱱ ᱛᱟᱞᱮᱭᱟ ᱟᱞᱮ ᱨᱮᱱ ᱫᱚ ᱦᱩᱭᱩᱜ ᱠᱟᱱᱟᱭ ᱫᱤᱥᱚᱢ ᱯᱟᱨᱜᱟᱱᱟ ᱵᱟᱵᱟ, ᱵᱟᱫᱚᱞ ᱠᱤᱥᱠᱩ ᱦᱩᱭᱩᱜ ᱠᱟᱱᱟ ᱟᱞᱮ ᱨᱮᱱ ᱯᱚᱱᱚᱛ ᱯᱟᱨᱜᱟᱱᱟ ᱵᱟᱵᱟ, ᱱᱩᱠᱤᱱ ᱪᱷᱟᱲᱟ ᱚᱠᱚᱭ ᱦᱚᱸ ᱵᱟᱭ ᱵᱟᱹᱱᱩᱜ ᱠᱚᱣᱟ᱾ ᱱᱚᱜᱼᱚ ᱱᱤᱝᱠᱟᱹ ᱮᱠ ᱨᱩᱠᱷᱤᱭᱟᱹ ᱢᱤᱫᱴᱟᱝ ᱠᱟᱛᱷᱟ ᱵᱟᱨᱛᱟ ᱢᱮᱠᱥᱤᱢᱟᱢ ᱦᱚᱲ ᱠᱚᱴᱷᱮᱱ ᱜᱮ ᱟᱸᱡᱚᱢ ᱟᱠᱟᱫᱟᱹᱧ, ᱵᱟᱝ ᱟᱸᱡᱚᱢ ᱦᱩᱭᱩᱜ ᱠᱟᱱ ᱜᱮᱭᱟ᱾ ᱚᱱᱟ ᱱᱤᱭᱮ ᱟᱹᱰᱤ ᱛᱚᱨᱠᱚ ᱵᱤᱛᱚᱨᱠᱚ ᱦᱩᱭ ᱠᱟᱱᱟ᱾ ᱢᱮᱢᱟᱨ ᱨᱮ ᱢᱤᱫᱴᱟᱝ ᱠᱚᱲᱟ ᱢᱮᱱᱟᱭᱟ, ᱩᱱᱤ ᱥᱟᱶ ᱟᱹᱰᱤ ᱠᱷᱟᱹᱯᱟᱹᱨᱤᱭᱟᱹ ᱧᱟᱢᱟ, ᱟᱹᱰᱤ ᱨᱚᱲ ᱨᱚᱯᱚᱲ ᱦᱩᱭ ᱠᱟᱱᱟ ᱩᱱᱤ ᱥᱟᱶ᱾ ᱛᱚ ᱤᱧ ᱢᱮᱱ ᱫᱚ ᱚᱱᱟᱜᱮ ᱡᱮ ᱵᱟᱨᱭᱟ ᱵᱚᱭᱦᱟ ᱠᱤᱱ ᱛᱟᱦᱮᱸ ᱠᱟᱱᱟ, ᱵᱟᱨᱭᱟ ᱵᱚᱭᱦᱟ ᱫᱟᱠᱟ ᱡᱚᱢ ᱠᱤᱱ ᱫᱩᱲᱩᱵ ᱟᱠᱟᱱᱟ᱾ ᱟᱫᱚ ᱦᱩᱰᱤᱧ ᱵᱚᱭᱦᱟᱭ ᱞᱟᱹᱭ ᱫᱟᱭ ᱡᱮ, "ᱫᱟᱫᱟ, ᱤᱧ ᱫᱚ ᱟᱢᱟᱜ ᱟᱹᱞᱩ ᱥᱤᱯᱤ ᱫᱚ ᱢᱟᱨᱟᱝ ᱜᱮᱧ ᱧᱮᱞ ᱧᱟᱢ ᱮᱫᱟ, ᱢᱟᱨᱟᱝ ᱜᱮ ᱧᱮᱞᱚᱜ ᱠᱟᱱᱟ᱾" ᱟᱫᱚ ᱢᱟᱨᱟᱝ ᱫᱟᱫᱟ ᱞᱟᱹᱭ ᱫᱟ, "ᱚ, ᱢᱟᱨᱟᱝ ᱜᱮᱧ ᱧᱮᱞ ᱧᱟᱢ ᱮᱫᱟ, ᱟᱨ ᱢᱟ ᱛᱟᱦᱞᱮ ᱚᱱᱟ ᱫᱚ ᱠᱟᱹᱴᱤᱡ ᱧᱚᱜ, ᱚᱱᱟ ᱫᱚ ᱧᱮᱞ ᱫᱚ ᱟᱢ ᱦᱟᱛᱟᱣ ᱢᱮ, ᱟᱨ ᱟᱢ ᱤᱧ ᱮᱢᱟᱢᱟ᱾" "ᱮ ᱵᱟᱝ, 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 ᱚᱱᱟ ᱫᱚ ᱵᱟᱝ ᱫᱟᱫᱟ, ᱵᱤᱥᱚᱭ ᱫᱚ ᱪᱮᱫ ᱠᱟᱱᱟ ᱵᱟᱲᱟᱭᱟᱢ? ᱟᱥᱚᱞ ᱵᱮᱯᱟᱨ ᱫᱚ ᱦᱩᱭᱩᱜ ᱠᱟᱱᱟ, ᱤᱧ ᱢᱟᱨᱟᱝ ᱦᱤᱞᱤᱭᱟ ᱢᱮᱫ ᱜᱮ ᱦᱩᱰᱤᱧ ᱠᱟᱱ ᱛᱟᱭᱟ᱾ ᱟᱫᱚ ᱚᱱᱟ ᱦᱚᱛᱮᱡ ᱛᱮ ᱤᱧᱟᱹᱜ ᱟᱹᱞᱩ ᱥᱤᱯᱤ ᱫᱚ ᱠᱟᱹᱴᱤᱡ ᱦᱩᱰᱤᱧ ᱜᱮ ᱤᱢᱟᱹᱧ ᱠᱟᱱᱟ, ᱟᱢ ᱫᱚ ᱢᱟᱨᱟᱝ ᱮ ᱤᱢᱟᱹᱧ ᱠᱟᱱᱟ᱾ ᱫᱟᱫᱟ, ᱱᱤᱝᱠᱟᱹ ᱠᱟᱛᱮ ᱤᱧ ᱫᱚ ᱥᱚᱝᱥᱟᱨ ᱨᱮᱫᱚ ᱚᱦᱚᱧ ᱛᱟᱦᱮᱸ ᱠᱚᱜᱼᱟ, ᱵᱟᱹᱧ ᱛᱟᱦᱮᱱᱟ ᱚᱱᱠᱟ ᱥᱚᱝᱥᱟᱨ ᱨᱮᱫᱚ᱾ ᱤᱧ ᱱᱤᱱᱟᱹᱜ ᱢᱟᱨᱟᱝ ᱫᱟᱫᱟ ᱠᱟᱱᱟᱭ, ᱟᱹᱰᱤ ᱵᱩᱡᱷᱟᱹᱣ ᱵᱟᱲᱟᱭ ᱠᱟᱱᱟᱭ ᱡᱮ, 'ᱵᱟᱝ, ᱵᱚᱭᱦᱟ, ᱟᱞᱚᱢ ᱵᱩᱡᱷᱟᱹᱣ ᱛᱟᱞᱟᱝᱟ, ᱵᱮᱥ ᱜᱮᱞᱟᱝ ᱢᱮᱱᱟᱜ ᱞᱟᱝᱟ, ᱵᱮᱥ ᱜᱮᱛᱚ, ᱪᱮᱫᱟᱜ ᱫᱚᱢ ᱵᱷᱤᱱᱟᱹᱜᱼᱟ?' ᱠᱤᱪᱷᱩ ᱛᱮᱭ ᱵᱟᱭ ᱵᱟᱛᱟᱣ ᱞᱮᱫᱟ, ᱢᱩᱪᱟᱹᱫ ᱨᱮᱫᱚ ᱵᱷᱤᱱᱟᱹᱭᱮᱱ ᱜᱮᱭᱟᱭ᱾ ᱟᱫᱚ ᱵᱷᱤᱱᱟᱹ ᱠᱟᱛᱮ ᱚᱲᱟᱜ ᱮ ᱪᱟᱞᱟᱣ ᱠᱟᱱᱟ, ᱮᱨᱟ ᱛᱮᱫ ᱢᱮᱛᱟᱭ ᱠᱟᱱᱟ ᱡᱮ, 'ᱦᱮᱸ ᱜᱚ, ᱛᱮᱦᱮᱧ ᱫᱚ ᱟᱹᱰᱤ ᱫᱤᱱ ᱟᱢᱟᱜ ᱟᱹᱰᱤ ᱢᱟᱨᱟᱝ ᱵᱷᱟᱹᱜᱤ ᱠᱟᱹᱢᱤᱢ ᱠᱟᱹᱢᱤ ᱟᱹᱜᱩ ᱠᱟᱫᱟ, ᱟᱹᱰᱤ ᱪᱮᱦᱨᱟᱢ ᱠᱟᱹᱢᱤ ᱠᱟᱫᱟ᱾ ᱪᱮᱫᱟᱜ? ᱢᱟᱨᱟᱝ ᱫᱟᱫᱟ ᱨᱮᱱ ᱵᱟᱨᱭᱟ ᱠᱩᱲᱤ ᱜᱤᱫᱽᱨᱟᱹ ᱢᱮᱱᱟᱭ ᱛᱟᱭᱟ, ᱡᱟᱶᱟᱭ ᱠᱤᱱ ᱡᱟᱶᱟᱭ ᱞᱮᱠᱟ ᱠᱤᱱ ᱜᱟᱱ ᱟᱠᱟᱱᱟ, ᱡᱟᱶᱟᱭ ᱠᱤᱱ ᱚᱲᱟᱜ ᱨᱮᱭᱟᱜ ᱦᱟᱥᱟ ᱡᱟᱭᱜᱟ ᱠᱤᱱ ᱟᱹᱠᱷᱨᱤᱧᱟ ᱠᱤᱱ, ᱵᱚᱱᱫᱷᱚᱠ ᱠᱤᱱ ᱡᱟᱶᱟᱭ ᱠᱤᱱ᱾ ᱟᱫᱚ ᱦᱟᱯᱮᱱ ᱫᱤᱱ ᱟᱞᱟᱝᱟᱜ ᱛᱚ ᱚᱱᱟ ᱵᱷᱟᱜᱽ ᱢᱮᱱᱟᱜᱼᱟ, ᱟᱞᱟᱝᱟᱜ ᱦᱚᱸ ᱪᱟᱞᱟᱣ ᱠᱚᱜᱼᱟ᱾ ᱚᱱᱟ ᱵᱷᱟᱜᱽ ᱵᱟᱴᱟ ᱞᱟᱦᱟᱨᱮ ᱟᱢ ᱡᱮᱢ ᱦᱟᱹᱴᱤᱧ ᱮᱱᱟ, ᱚᱱᱟ ᱞᱟᱹᱜᱤᱫ ᱟᱹᱰᱤ ᱥᱟᱨᱦᱟᱣ, ᱫᱚᱢᱮ ᱥᱟᱨᱦᱟᱣ ᱠᱮᱫᱮᱭᱟ᱾ ᱛᱚ ᱚᱱᱟ ᱦᱩᱭᱩᱜ ᱠᱟᱱᱟ ᱵᱮᱯᱟᱨ ᱡᱮ 18 ᱥᱟᱞ, 19 ᱥᱟᱞ ᱨᱮ ᱡᱚᱠᱷᱚᱱ ᱦᱚᱪᱪᱷᱮ ᱜᱤᱭᱮ ᱚᱱᱟ ᱢᱤᱫᱴᱟᱝ ᱵᱤᱨᱵᱟᱦᱟ ᱥᱚᱨᱮᱱ ᱴᱩᱰᱩ ᱠᱚ ᱩᱰᱩᱠ ᱥᱟᱢᱟᱝ ᱠᱚ ᱛᱤᱸᱜᱩ ᱠᱮᱫᱮᱭᱟ ᱠᱚ, ᱚᱱᱟ ᱠᱚ ᱯᱨᱚᱪᱟᱨ ᱮᱫᱟ ᱡᱮ ᱱᱩᱠᱩ ᱫᱚ ᱨᱟᱡᱽᱱᱳᱭᱛᱤᱠ ᱦᱚᱲ ᱠᱟᱱᱟ ᱠᱚ, ᱨᱟᱡᱽᱱᱤᱛᱤ ᱥᱟᱶ ᱠᱚ ᱡᱚᱯᱲᱟᱣ ᱜᱮᱭᱟ ᱠᱚ᱾ ᱟᱥᱚᱞ ᱩᱫᱽᱫᱮᱥᱥᱚ ᱫᱚ ᱱᱚᱣᱟ ᱫᱚ ᱠᱟᱱᱟ, ᱨᱟᱡᱽᱱᱤᱛᱤ ᱨᱮ ᱡᱚᱯᱲᱟᱣ ᱜᱮᱭᱟ ᱠᱚ ᱥᱮ ᱪᱤᱠᱟᱹ ᱜᱮᱭᱟ ᱠᱚ, ᱚᱱᱟ ᱫᱚ ᱵᱟᱠᱚ, ᱩᱱᱤ ᱦᱚᱲ ᱴᱷᱮᱱ ᱫᱚ ᱵᱟᱠᱚ ᱯᱳᱸᱪᱷᱟᱹᱣ ᱠᱮᱫᱟ᱾ ᱯᱨᱚᱪᱟᱨ ᱠᱮᱫᱟ ᱠᱚ ᱡᱮ ᱱᱚᱣᱟ ᱟᱥᱚᱞ ᱩᱫᱽᱫᱮᱥᱥᱚ ᱫᱚ ᱡᱮ ᱵᱟᱝ, ᱟᱵᱚ ᱫᱚᱵᱚᱱ ᱦᱟᱹᱴᱤᱧᱚᱜᱼᱟ, ᱩᱱᱤᱭᱟᱜ ᱛᱷᱟᱹᱞᱤ ᱨᱮ ᱵᱟᱵᱚᱱ ᱛᱟᱦᱮᱱᱟ, ᱟᱞᱟᱫᱟ ᱠᱟᱛᱮ ᱢᱤᱫᱴᱟᱝ ᱡᱟᱭᱜᱟ ᱵᱚᱱ ᱛᱮᱭᱟᱨᱟ, ᱟᱞᱟᱫᱟ ᱠᱟᱛᱮ ᱟᱵᱚ ᱫᱟᱲᱮ ᱵᱚᱱ ᱛᱮᱭᱟᱨᱟ, ᱯᱟᱨᱜᱟᱱᱟ ᱵᱚᱱ ᱵᱮᱱᱟᱣᱟ᱾ ᱚᱱᱟᱨᱮ ᱢᱟᱨᱟᱝ ᱞᱮᱠᱟᱛᱮ ᱛᱟᱦᱮᱱᱟᱭ ᱨᱟᱢᱪᱚᱸᱫᱽᱨᱚ ᱢᱩᱨᱢᱩ, ᱵᱟᱫᱚᱞ ᱠᱤᱥᱠᱩ, ᱱᱩᱠᱩ ᱮᱢᱟᱱ ᱠᱚ ᱛᱟᱦᱮᱱᱟ᱾ ᱩᱫᱽᱫᱮᱥᱥᱚ ᱫᱚ ᱱᱚᱣᱟ ᱜᱮ ᱛᱟᱦᱮᱱᱟ᱾ ᱱᱚᱣᱟ ᱨᱟᱡᱽᱱᱤᱛᱤ ᱨᱮᱭᱟᱜ ᱵᱮᱯᱟᱨ ᱱᱤᱭᱮ ᱞᱳᱠᱥᱚᱵᱷᱟ ᱨᱮ ᱠᱮᱱᱰᱤᱰᱮᱴ ᱚᱠᱚᱭ ᱦᱩᱭᱩᱜ ᱛᱟᱵᱚᱱᱟ, ᱚᱱᱟ ᱠᱚ ᱵᱮᱯᱟᱨ, ᱱᱚᱣᱟ ᱫᱚ ᱚᱱᱟ ᱟᱹᱞᱩ ᱥᱤᱯᱤ ᱞᱮᱠᱟ ᱤᱥᱩ ᱠᱟᱱ ᱛᱟᱠᱚᱣᱟ᱾ ᱟᱥᱚᱞ ᱩᱫᱽᱫᱮᱥᱥᱚ ᱵᱟᱫᱚᱞ ᱠᱤᱥᱠᱩ ᱟᱨ ᱫᱤᱨᱜᱷᱚ ᱫᱤᱱ ᱫᱷᱚᱨᱮ ᱢᱤᱫᱴᱟᱝ ᱴᱟᱨᱜᱮᱴ ᱛᱟᱦᱮᱸ ᱠᱟᱱ ᱛᱟᱭᱟ ᱡᱮ ᱵᱟᱝ, ᱤᱧ ᱪᱮᱛᱟᱱ ᱨᱮᱧ ᱨᱟᱠᱟᱵᱚᱜᱼᱟ, ᱠᱤ ᱨᱟᱢᱪᱚᱸᱫᱽᱨᱚ ᱢᱩᱨᱢᱩᱭ ᱞᱟᱹᱭ ᱫᱟ ᱤᱧ ᱫᱤᱥᱚᱢ ᱯᱟᱨᱜᱟᱱᱟ ᱤᱧᱤᱧ ᱦᱩᱭᱩᱜᱼᱟ᱾ ᱱᱚᱣᱟ ᱢᱮᱱ ᱩᱫᱽᱫᱮᱥᱥᱚ ᱛᱟᱦᱮᱸ ᱠᱟᱱ ᱛᱟᱠᱚᱣᱟ᱾ ᱟᱫᱚ ᱚᱱᱟ ᱩᱫᱽᱫᱮᱥᱥᱚ ᱫᱚ ᱚᱱᱟ 18 ᱥᱟᱞ ᱨᱮᱭᱟᱜ ᱚᱱᱟ ᱮᱯᱮᱨᱦᱮᱸᱰᱮᱡ ᱨᱮ ᱚᱱᱟ ᱫᱚᱠᱚ ᱟᱠᱚᱣᱟᱜ ᱦᱚᱲ ᱫᱚᱠᱚ ᱵᱟᱪᱷᱟᱣ ᱮᱱᱟ᱾ ᱱᱚᱣᱟ ᱠᱤ ᱵᱟᱝ ᱥᱚᱞᱦᱮ ᱠᱚᱜᱼᱟ? ᱵᱟᱝ ᱥᱚᱢᱟᱫᱷᱟᱱ ᱠᱚᱜᱼᱟ? ᱢᱟᱨᱟᱝ ᱫᱟᱫᱟ ᱞᱮᱠᱟ, ᱢᱟᱨᱟᱝ ᱵᱟᱵᱟ ᱞᱮᱠᱟ ᱫᱤᱥᱚᱢ ᱯᱟᱨᱜᱟᱱᱟ ᱛᱤᱱᱟᱹᱜ ᱮ ᱱᱮᱦᱚᱨ ᱠᱟᱱᱟ? ᱟᱹᱞᱤᱧ ᱪᱟᱞᱟᱣ ᱠᱟᱱᱟ, ᱟᱹᱰᱤ ᱫᱷᱟᱣ ᱞᱤᱧ ᱪᱟᱞᱟᱣ ᱠᱟᱱᱟ ᱫᱤᱥᱚᱢ ᱯᱟᱨᱜᱟᱱᱟ ᱵᱟᱵᱟ ᱴᱷᱮᱱ ᱚᱲᱟᱜ ᱨᱮ᱾ ᱟᱹᱰᱤ ᱠᱤᱪᱷᱩ ᱞᱟᱹᱭ ᱠᱟᱜ ᱞᱤᱧᱟ, ᱩᱱᱟᱹᱜ ᱜᱟᱱᱮ ᱞᱟᱹᱭ ᱪᱤᱴᱷᱤ ᱠᱟᱫᱟᱭ, ᱞᱟᱹᱭ ᱠᱟᱫᱟᱭ, ᱜᱟᱞᱢᱟᱨᱟᱣ ᱠᱟᱫᱟᱭ, ᱟᱹᱭᱩᱨ ᱠᱟᱜ ᱠᱚᱣᱟᱭ, ᱫᱮᱞᱟ ᱵᱚᱱ ᱠᱟᱹᱴᱤᱡ ᱵᱚᱱ ᱜᱟᱞᱢᱟᱨᱟᱣᱟ, ᱚᱠᱟ ᱴᱷᱮᱱ ᱪᱤᱠᱟᱹ ᱠᱟᱱ ᱛᱟᱵᱚᱱᱟ, ᱚᱠᱟ ᱨᱮᱵᱚᱱ ᱮᱴᱠᱮᱴᱚᱬᱮ ᱦᱩᱭ ᱠᱟᱱ ᱛᱟᱵᱚᱱᱟ, ᱫᱮᱞᱟ ᱵᱚᱱ ᱦᱤᱡᱩᱜᱼᱟ᱾ ᱠᱤᱪᱷᱩ ᱫᱤᱱ ᱵᱟᱠᱚ ᱵᱟᱛᱟᱣ ᱞᱮᱫᱟ, ᱦᱮᱡ ᱦᱚᱸ ᱵᱟᱠᱚ ᱦᱮᱡ ᱞᱮᱱᱟ, ᱠᱳᱱᱳ ᱩᱛᱛᱚᱨ ᱜᱮ ᱵᱟᱠᱚ ᱮᱢ ᱞᱮᱫᱟ᱾ ᱱᱚᱣᱟ ᱠᱷᱚᱱ ᱜᱮ ᱱᱚᱣᱟ ᱵᱩᱡᱷᱟᱹᱜ ᱠᱟᱱᱟ ᱡᱮ ᱟᱯᱮ ᱫᱚ ᱠᱷᱚᱢᱚᱛᱟ ᱞᱳᱵᱷᱤ ᱠᱟᱱᱟ ᱯᱮ, ᱠᱷᱚᱢᱚᱛᱟ ᱞᱟᱹᱜᱤᱫ ᱟᱯᱮ ᱮᱴᱟᱜ ᱛᱮᱯᱮ ᱛᱮᱭᱟᱨ ᱠᱟᱱᱟ᱾ ᱱᱚᱣᱟ ᱠᱚ ᱠᱟᱹᱴᱤᱡ ᱜᱚᱞᱯᱚ ᱵᱚᱱ, ᱥᱟᱱᱟᱢ ᱠᱚᱵᱚᱱ ᱠᱟᱹᱴᱤᱡ ᱞᱟᱹᱭ ᱥᱩᱫᱷᱤᱭᱟᱠᱚᱣᱟ ᱡᱮ ᱩᱫᱽᱫᱮᱥᱥᱚ ᱫᱚ ᱱᱚᱣᱟ, ᱞᱟᱦᱟᱨᱮ ᱩᱫᱽᱫᱮᱥᱥᱚ ᱫᱚ ᱱᱚᱣᱟ ᱫᱚ ᱦᱚᱲ ᱜᱮ ᱩᱫᱩᱜ, ᱦᱚᱲ ᱩᱫᱩᱜ ᱡᱮ ᱩᱱᱠᱩ ᱫᱚ ᱨᱟᱡᱽᱟᱹᱨᱤ ᱥᱟᱶ ᱠᱚ ᱡᱚᱯᱲᱟᱣ ᱜᱮᱭᱟ, ᱨᱟᱡᱽᱟᱹᱨᱤ ᱥᱟᱶ ᱡᱚᱯᱲᱟᱣ ᱵᱟᱹᱱᱩᱜ ᱠᱚᱣᱟ ᱮᱢᱚᱱ ᱠᱳᱱᱳ ᱦᱚᱲ ᱵᱟᱹᱱᱩᱜ ᱢᱮᱱᱟᱜ ᱠᱚᱣᱟ? ᱢᱟᱥᱮ ᱢᱤᱫᱴᱟᱝ ᱵᱚᱱ ᱞᱟᱹᱭ ᱩᱫᱩᱜ ᱠᱚᱣᱟ, ᱚᱰᱚᱠ ᱢᱟ᱾ ᱡᱟᱦᱟᱸᱭ ᱵᱚᱱ ᱯᱟᱨᱜᱟᱱᱟ ᱵᱚᱱ ᱨᱮᱦᱚᱸ ᱵᱚᱱ, ᱠᱤᱱᱛᱩ ᱵᱷᱳᱴ ᱫᱚᱵᱚᱱ ᱮᱢᱟᱭ ᱜᱮᱭᱟ ᱡᱟᱦᱟᱸᱭ ᱜᱮ ᱵᱟᱝ ᱡᱟᱦᱟᱸᱭ᱾ ᱵᱷᱳᱴ ᱮᱢ ᱨᱮᱱᱟᱜ ᱚᱫᱷᱤᱠᱟᱨ ᱫᱚ, ᱟᱹᱭᱫᱟᱹᱨ ᱫᱚ ᱢᱮᱱᱟᱜ ᱛᱟᱵᱚᱱᱟ᱾ ᱛᱚ ᱠᱟᱡᱮ ᱚᱱᱟ ᱟᱹᱭᱫᱟᱹᱨ ᱛᱮᱜᱮ ᱟᱵᱚ ᱡᱩᱫᱤ ᱡᱮ ᱨᱟᱡᱽᱟᱹᱨᱤ ᱥᱟᱶ ᱠᱟᱹᱴᱤᱡ ᱵᱚᱱ ᱡᱚᱯᱲᱟᱜᱼᱟ, ᱟᱵᱚ ᱜᱚᱲᱚ ᱥᱚᱯᱚᱦᱚᱫ ᱵᱚᱱ ᱦᱟᱛᱟᱣᱟ, ᱚᱱᱟ ᱚᱱᱱᱟᱭ ᱫᱚ ᱵᱟᱝ ᱠᱟᱱ ᱛᱟᱵᱚᱱᱟ᱾ ᱠᱤᱱᱛᱩ ᱟᱥᱚᱞ ᱩᱫᱽᱫᱮᱥᱥᱚ ᱫᱚ ᱩᱱᱠᱩ ᱫᱚ ᱟᱠᱚ ᱠᱚ ᱫᱤᱥᱚᱢ ᱯᱟᱨᱜᱟᱱᱟ, ᱚᱱᱟ ᱢᱚᱱᱮ ᱠᱟᱛᱮ ᱩᱱᱠᱩ ᱫᱚᱠᱚ ᱵᱮᱱᱟᱣ ᱠᱟᱱᱟ᱾ ᱱᱚᱣᱟ ᱠᱚ ᱠᱟᱹᱴᱤᱡ ᱵᱚᱱ ᱞᱟᱹᱭ ᱛᱷᱩᱛᱤᱭᱟᱠᱚ, ᱞᱟᱹᱭ ᱵᱩᱡᱷᱟᱹᱣ ᱟᱠᱚᱣᱟ᱾ ᱟᱥᱟ ᱠᱚᱨᱟ ᱡᱟᱭ ᱟᱵᱚᱣᱟᱜ ᱠᱟᱹᱢᱤ ᱦᱚᱨᱟ ᱟᱨᱚ ᱞᱟᱦᱟᱜᱼᱟ, ᱟᱨᱚ ᱯᱟᱥᱱᱟᱜᱼᱟ, ᱥᱟᱱᱟᱢ ᱠᱚᱴᱷᱮᱱ ᱟᱵᱚᱣᱟᱜ ᱫᱤᱞ ᱫᱟᱲᱮ ᱟᱨᱚ ᱵᱟᱹᱲᱛᱤᱜ ᱛᱟᱵᱚᱱᱟ᱾ ᱢᱟ ᱮᱱᱠᱷᱟᱱ ᱥᱟᱱᱟᱢ ᱠᱚ ᱜᱚᱰ ᱡᱚᱦᱟᱨ ᱜᱟᱱ ᱪᱟᱞ ᱠᱟᱛᱮ ᱤᱧᱟᱹᱜ ᱛᱷᱩᱛᱤ ᱱᱚᱰᱮ ᱜᱤᱧ ᱢᱩᱪᱟᱹᱫ ᱛᱟᱵᱚᱱᱟ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮᱧ ᱢᱩᱪᱟᱹᱫ ᱠᱮᱫᱟ᱾ ᱡᱚᱦᱟᱨ ᱜᱮ᱾